ᱚᱲᱟᱜ ᱨᱮᱜᱮ᱾ ᱚ, ᱟᱨ ᱵᱟᱵᱮᱱ ᱯᱷᱳᱱ ᱵᱟᱲᱟᱭᱮᱫ ᱫᱚ? ᱚ, ᱯᱷᱳᱱ ᱟᱥᱚᱞ ᱦᱟᱸᱜ ᱵᱮᱥᱛᱚ ᱧᱚᱜ ᱨᱮ ᱛᱟᱦᱮᱸ ᱦᱩᱭ ᱠᱟᱱᱟ᱾ ᱚ, ᱚᱱᱟ ᱜᱮᱞᱤᱧ ᱞᱟᱹᱭᱫᱟ᱾ ᱥᱤᱰᱩᱞ ᱠᱚ ᱠᱟᱹᱴᱤᱡ ᱵᱤᱡᱤ ᱧᱚᱜ ᱜᱮᱭᱟ ᱛᱚ ᱟᱯᱱᱟᱨᱟᱜ᱾ ᱦᱮᱸ? ᱢᱟᱱᱮ ᱥᱤᱰᱩᱞ ᱠᱚ ᱵᱤᱡᱤ ᱧᱚᱜ ᱜᱮᱭᱟ ᱛᱚ᱾ ᱚ᱾ ᱥᱤᱰᱩᱞ ᱠᱚ ᱵᱤᱡᱤ ᱛᱟᱦᱮᱸ ᱠᱷᱟᱹᱛᱤᱨ ᱛᱮ᱾ ᱦᱮᱸ ᱛᱚ᱾ ᱪᱟᱞᱟᱣᱱᱟ ᱵᱤᱴᱤ, ᱪᱟᱞᱟᱣᱱᱟ᱾ ᱦᱳᱭ, ᱟᱫᱚ ᱚᱱᱟ ᱥᱤᱰᱩᱞ ᱠᱚ ᱵᱤᱡᱤ ᱛᱟᱦᱮᱱ ᱠᱷᱟᱹᱛᱤᱨ ᱛᱮ ᱵᱚᱞᱮ ᱥᱚᱢᱚᱭ ᱵᱟᱝ ᱦᱩᱭᱩᱜ ᱠᱟᱱᱟ᱾ ᱦᱳᱭ᱾ ᱚ᱾ ᱦᱮᱸ᱾ ᱛᱟᱯᱚᱨᱮ ᱚᱠᱟ ᱞᱮᱠᱟ? ᱵᱷᱤᱰᱤᱭᱳ ᱠᱚᱞᱤᱧ ᱧᱮᱞ ᱵᱟᱲᱟᱭᱮᱫ ᱛᱟᱵᱮᱱᱟ ᱢᱟᱡᱷᱮ ᱢᱚᱫᱽᱫᱷᱮ᱾ ᱟᱪᱪᱷᱟ, ᱟᱪᱪᱷᱟ᱾ ᱟᱨ ᱯᱤ.ᱠᱮ ᱦᱮᱢᱵᱨᱚᱢ ᱤᱭᱩᱴᱤᱭᱩᱵ ᱨᱮᱞᱤᱧ ᱧᱮᱞᱮ ᱠᱟᱱᱟ, ᱩᱱᱤ ᱚᱡᱷᱟ ᱵᱷᱤᱰᱤᱭᱳ ᱤᱭᱟᱹᱭ ᱫᱟ, ᱵᱮᱱᱟᱣ ᱫᱟᱭ᱾ ᱟᱪᱪᱷᱟ᱾ ᱱᱤᱛ ᱦᱚᱸ ᱵᱮᱱᱟᱣ ᱠᱟᱱ ᱜᱮᱭᱟ᱾ ᱦᱮᱸ, ᱢᱟ ᱩᱱᱤ ᱤᱭᱟᱹ ᱞᱤᱧ ᱧᱮᱞᱮᱫ ᱛᱟᱦᱮᱸᱫ, ᱩᱱᱠᱤᱱ ᱢᱟᱱᱮ ᱱᱟᱣᱟ ᱤᱭᱟᱹ᱾ ᱮᱠᱥᱯᱳᱡᱽ ᱠᱟᱛᱮ ᱡᱩᱫᱤ ᱚᱱᱛᱮ ᱨᱮᱱ ᱦᱚᱲ ᱡᱩᱫᱤ ᱮᱠᱥᱮᱱ ᱵᱟᱠᱚ ᱦᱟᱛᱟᱣᱟ, ᱦᱮᱸ ᱥᱮ ᱵᱟᱝ? ᱦᱮᱸ᱾ ᱛᱟᱦᱞᱮ ᱪᱮᱫ ᱵᱚ ᱪᱤᱠᱟᱹ ᱫᱟᱲᱮᱭᱟᱜᱼᱟ ᱟᱵᱚ ᱫᱚ? ᱟᱠᱚ ᱵᱟᱠᱚ ᱮᱠᱥᱮᱱ ᱵᱟᱠᱚ ᱦᱟᱛᱟᱣ ᱫᱟᱲᱮᱭᱟᱜ ᱠᱟᱱᱟ, ᱠᱚᱢᱯᱞᱮᱱ ᱠᱚ ᱮᱢᱟ ᱵᱚᱱ ᱢᱟ, ᱟᱵᱚ ᱧᱮᱞ ᱢᱮ, ᱱᱟᱜᱮᱥ ᱥᱚᱨᱮᱱ ᱞᱮᱠᱟ ᱡᱩᱫᱤ ᱵᱟᱵᱚ ᱠᱷᱳᱞ ᱫᱟᱲᱮᱭᱟᱫᱮᱭᱟ᱾ ᱛᱤᱱᱟᱹᱜ ᱡᱷᱟᱹᱞ ᱵᱮᱱ ᱥᱟᱢᱵᱟᱣ ᱠᱚᱣᱟ ᱱᱤᱛᱚᱜ ᱫᱚ ᱚᱡᱷᱟ? 26ᱴᱤ ᱯᱞᱟᱥ ᱠᱟᱜᱼᱟ ᱠᱚ᱾ 26ᱴᱤ ᱯᱞᱟᱥ᱾ ᱚᱱᱟᱜᱮ ᱛᱚ, ᱥᱚᱢᱚᱭ ᱦᱚᱸ ᱵᱟᱹᱞᱤᱧ ᱧᱟᱢᱟ ᱛᱚ ᱚᱱᱠᱟ ᱞᱮᱠᱟ ᱜᱟᱞᱢᱟᱨᱟᱣ ᱨᱮᱱᱟᱜ᱾ ᱟᱥᱚᱞ ᱱᱩᱠᱩ ᱠᱚᱠᱚ ᱵᱚᱞᱚ ᱜᱚᱫᱚᱜᱼᱟ ᱡᱚᱞᱫᱤ᱾ ᱠᱷᱟᱹᱞᱤ ᱚᱱᱛᱮ ᱨᱮᱱ ᱦᱚᱲᱤᱧ ᱛᱟᱺᱜᱤᱭᱮᱫ ᱠᱚᱣᱟ᱾ ᱟᱪᱪᱷᱟ, ᱩᱱᱠᱩ ᱦᱚᱲ ᱱᱤᱱᱟᱹᱜ ᱵᱷᱤᱰᱤᱭᱳ ᱧᱮᱞ ᱠᱟᱛᱮ, ᱱᱤᱱᱟᱹᱜ ᱮᱠᱥᱯᱳᱡᱽ ᱵᱷᱤᱰᱤᱭᱳ ᱧᱮᱞ ᱠᱟᱛᱮ, ᱟᱪᱪᱷᱟ, ᱟᱵᱚᱨᱮᱱ ᱦᱚᱲ ᱠᱚ ᱪᱮᱛᱚᱱᱚᱜ ᱠᱟᱱᱟ ᱥᱮ ᱵᱟᱝᱟ, ᱟᱨ ᱮᱠᱥᱮᱱ ᱠᱚ ᱦᱟᱛᱟᱣᱮᱫᱼᱟ ᱥᱮ ᱵᱟᱝᱟ, ᱟᱨ ᱡᱟᱦᱟᱸᱭ ᱥᱟᱶᱛᱟ ᱥᱩᱥᱟᱹᱨ, ᱥᱟᱶᱛᱟ ᱥᱩᱥᱟᱹᱨ, ᱥᱟᱶᱛᱟ ᱥᱩᱥᱟᱹᱨ ᱠᱚ ᱞᱟᱹᱭᱮᱫᱼᱟ, ᱩᱱᱠᱩ ᱱᱚᱝᱠᱟᱱ ᱠᱚ, ᱦᱮᱸ, ᱥᱚᱢᱟᱡᱽ ᱵᱟᱹᱭᱨᱤ, ᱥᱟᱶᱛᱟ ᱵᱟᱹᱭᱨᱤ ᱤᱫᱤ ᱠᱟᱛᱮ ᱪᱮᱫ ᱠᱟᱹᱢᱤ ᱦᱚᱨᱟ ᱠᱚ ᱦᱟᱛᱟᱣ ᱮᱫᱟ, ᱦᱮᱸ ᱥᱮ? ᱚᱱᱟ ᱠᱟᱹᱴᱤᱡ ᱵᱚᱱ ᱧᱮᱞᱟ᱾ ᱮᱱᱠᱷᱟᱱ ᱱᱩᱠᱩ ᱯᱤ.ᱠᱮ ᱦᱮᱢᱵᱨᱚᱢ, ᱱᱩᱭ ᱪᱚᱢᱯᱟ ᱴᱩᱰᱩ ᱟᱨ ᱱᱩᱭ ᱢᱚᱫᱚᱱ ᱦᱮᱢᱵᱨᱚᱢ, ᱱᱩᱠᱩ ᱢᱟᱢᱟ ᱚᱲᱟᱜ ᱵᱷᱮᱡᱟ ᱞᱟᱹᱜᱤᱫ ᱫᱚ ᱟᱵᱚ ᱴᱷᱮᱱ ᱥᱟᱯᱷᱤᱥᱤᱭᱮᱱᱴ ᱪᱮᱫ ᱢᱮᱱᱟᱜᱼᱟ? ᱯᱨᱩᱯᱷ ᱢᱮᱱᱟᱜᱼᱟ᱾ ᱯᱨᱩᱯᱷ ᱢᱮᱱᱟᱜᱼᱟ ᱡᱚᱠᱷᱚᱱ ᱛᱚᱠᱷᱚᱱ᱾ ᱟᱫᱚ ᱟᱵᱚ ᱡᱩᱫᱤ ᱵᱚ ᱠᱚᱨᱟᱣ ᱠᱚᱣᱟ, ᱟᱫᱚ ᱱᱩᱠᱩ ᱦᱚᱲ ᱜᱮ ᱦᱟᱸᱜ ᱠᱚ ᱞᱟᱹᱭᱟ ᱡᱮ ᱱᱩᱠᱩ ᱦᱚᱲ ᱫᱚ ᱥᱟᱶᱛᱟ ᱪᱮᱛᱟᱱ ᱨᱮᱠᱚ ᱴᱟᱨᱜᱮᱴᱮᱜᱼᱟ᱾ ᱦᱮᱸ, ᱦᱮᱸ, ᱚᱱᱟ ᱜᱮ᱾ ᱟᱜᱷᱟᱛᱮᱜᱼᱟ ᱠᱚ᱾ ᱦᱳᱭ, ᱦᱳᱭ᱾ ᱢᱩᱨᱢᱩ ᱠᱚᱲᱟ ᱟᱫᱚ ᱞᱮᱠᱟ᱾ ᱚᱱᱟᱛᱮ, ᱦᱮᱸ, ᱟᱫᱚ ᱚᱱᱟᱛᱮ ᱟᱵᱚ ᱵᱚ ᱢᱮᱱᱫᱟ, ᱟᱪᱪᱷᱟ, ᱱᱟᱥᱮᱭᱟᱜ ᱵᱚ ᱛᱟᱺᱜᱤ ᱞᱮᱠᱚ ᱜᱮ᱾ ᱟᱵᱚ ᱵᱚ ᱮᱠᱥᱯᱳᱡᱮᱫ ᱠᱚᱣᱟ, ᱥᱟᱶᱛᱟ ᱥᱟᱢᱟᱝ ᱨᱮᱵᱚ ᱮᱠᱥᱯᱳᱡᱮᱫ ᱠᱚᱣᱟ, ᱥᱟᱶᱛᱟ ᱛᱟᱞᱟ ᱨᱮᱵᱚ ᱮᱠᱥᱯᱳᱡᱮᱫ ᱠᱚᱣᱟ, ᱦᱮᱸ, ᱫᱤᱥᱚᱢ ᱨᱮᱵᱚ ᱮᱠᱥᱯᱳᱡᱮᱫ ᱠᱚᱣᱟ, ᱚᱱᱟ ᱵᱷᱤᱰᱤᱭᱳ ᱟᱠᱚ ᱫᱷᱟᱹᱨᱤᱡ ᱛᱮ ᱥᱮᱴᱮᱨᱚᱜ ᱠᱟᱱᱟ᱾ ᱢᱮᱱᱠᱷᱟᱱ ᱚᱱᱟ ᱟᱛᱳ ᱨᱮᱱ ᱱᱤᱥᱪᱚᱭ ᱯᱤ ᱠᱮ ᱦᱮᱢᱵᱨᱚᱢ ᱛᱚ ᱟᱨ ᱱᱤᱥᱪᱚᱭ ᱯᱟᱠᱤᱥᱛᱟᱱ ᱨᱮᱱ ᱫᱚ ᱵᱟᱝ ᱠᱟᱱᱟᱭ᱾ ᱵᱟᱝ᱾ ᱟᱪᱪᱷᱟ, ᱚᱱᱟ ᱟᱛᱳ ᱨᱮᱱ ᱱᱤᱥᱪᱚᱭ ᱢᱟᱹᱡᱷᱤ ᱦᱚᱯᱚᱱ ᱠᱟᱱᱟᱭ᱾ ᱦᱮᱸ᱾ ᱟᱪᱪᱷᱟ, ᱚᱱᱟ ᱟᱛᱳ ᱨᱮᱱ ᱠᱷᱟᱱ ᱢᱟᱹᱡᱷᱤ ᱦᱟᱲᱟᱢ ᱢᱮᱱᱟᱭᱟ ᱥᱮ ᱵᱟᱝ? ᱢᱮᱱᱟᱭᱟ᱾ ᱢᱚᱬᱮ ᱛᱩᱨᱩᱭ ᱠᱚ ᱢᱮᱱᱟᱜ ᱠᱚᱣᱟ ᱥᱮ ᱵᱟᱝ? ᱦᱮᱸ, ᱢᱮᱱᱟᱜ ᱠᱚᱣᱟ᱾ ᱩᱱᱠᱩ ᱫᱚ ᱢᱟᱹᱡᱷᱤ ᱟᱹᱨᱤ ᱵᱮᱵᱚᱥᱛᱷᱟ ᱨᱮ ᱢᱮᱱᱟᱜ ᱠᱚᱣᱟ ᱥᱮ ᱵᱟᱨᱦᱮ ᱨᱮ ᱢᱮᱱᱟᱜ ᱠᱚᱣᱟ? ᱢᱟᱹᱡᱷᱤ ᱟᱹᱨᱤ ᱵᱮᱵᱚᱥᱛᱷᱟ ᱛᱟᱞᱟ ᱨᱮ ᱢᱮᱱᱟᱜ ᱠᱚᱣᱟ᱾ ᱩᱱᱤ ᱡᱟᱦᱟᱸ ᱛᱤᱱᱟᱹᱜ ᱵᱚᱸᱜᱟ ᱟᱛᱮ ᱵᱚᱸᱜᱟ ᱵᱩᱨᱩᱭᱮᱫᱼᱟᱭ, ᱡᱟᱦᱟᱸ ᱞᱮᱠᱟ ᱱᱤᱛᱚᱜ ᱮ ᱞᱟᱹᱭᱮᱫᱼᱟ, ᱦᱮᱸ ᱥᱮ? ᱡᱚᱛᱚᱣᱟᱜ ᱨᱳᱜᱽ ᱮ ᱞᱟᱹᱭᱮᱫᱼᱟ, ᱴᱷᱤᱠ ᱫᱟᱲᱮᱭᱟᱜᱼᱟᱭ ᱥᱮ? ᱛᱟᱦᱞᱮ ᱚᱱᱟ ᱟᱛᱳ ᱨᱮᱱ ᱢᱟᱹᱡᱷᱤ ᱦᱟᱲᱟᱢ ᱡᱚᱠᱷᱚᱱ ᱱᱚᱝᱠᱟᱱᱟᱜ ᱵᱷᱤᱰᱤᱭᱳ ᱩᱱᱤ ᱦᱚᱲ ᱟᱡ ᱨᱮᱱ ᱢᱟᱹᱡᱷᱤ ᱦᱚᱯᱚᱱᱟᱜ ᱡᱩᱫᱤ ᱵᱷᱟᱭᱨᱟᱞᱚᱜ ᱠᱟᱱᱟ, ᱚᱸᱰᱮ ᱨᱮᱱ ᱢᱟᱹᱡᱷᱤ ᱦᱟᱲᱟᱢ ᱢᱤᱫ ᱫᱷᱟᱣ ᱦᱚᱸ ᱵᱟᱭ ᱠᱩᱞᱤ ᱠᱟᱱᱟ, "ᱵᱟᱹᱵᱩ, ᱱᱚᱣᱟ ᱠᱚ ᱵᱷᱤᱰᱤᱭᱳ ᱪᱮᱫ ᱭᱟ ᱵᱷᱟᱭᱨᱟᱞᱚᱜ ᱠᱟᱱ ᱛᱤᱧ ᱟᱸᱡᱚᱢᱮᱫ ᱛᱟᱢᱟ? ᱪᱮᱫ ᱠᱟᱱᱟ? ᱟᱨ ᱱᱩᱠᱩ ᱵᱚᱸᱜᱟ ᱫᱚ ᱚᱠᱟᱨᱮᱢ ᱧᱟᱢ ᱠᱮᱫ ᱠᱚᱣᱟ?" ᱦᱮᱸ? ᱜᱤᱫᱽᱨᱟᱹ ᱠᱚ ᱦᱩᱭᱩᱜᱼᱟ, ᱡᱟᱦᱟᱸᱭ ᱦᱚᱲᱮ ᱞᱟᱹᱭᱫᱟ ᱵᱷᱤᱰᱤᱭᱳ ᱨᱮ ᱡᱮ ᱜᱤᱫᱽᱨᱟᱹ ᱡᱩᱫᱤ ᱵᱟᱠᱚ ᱦᱩᱭᱩᱜ ᱠᱟᱱᱟ, ᱦᱮᱸ, ᱦᱚᱧᱦᱟᱨ ᱦᱟᱱᱦᱟᱨ ᱛᱮ, ᱢᱟᱱᱮ ᱵᱩᱰᱷᱟᱹ ᱠᱟᱹᱴᱩᱵ ᱥᱮ ᱠᱟᱴᱟ ᱟᱹᱨᱩᱵ ᱫᱟᱜ ᱮᱢ ᱧᱩ ᱞᱮᱠᱷᱟᱡ ᱜᱤᱫᱽᱨᱟᱹ ᱠᱚ ᱦᱩᱭᱩᱜᱼᱟ᱾ ᱱᱚᱜᱼᱚᱭ ᱡᱮ ᱱᱚᱝᱠᱟᱱᱟᱜ ᱡᱟᱦᱟᱸ ᱜᱟᱞᱢᱟᱨᱟᱣ ᱞᱟᱹᱭᱫᱟᱭ ᱥᱳᱥᱟᱞ ᱢᱤᱰᱤᱭᱟ ᱨᱮ, ᱚᱱᱟ ᱵᱟᱭ ᱠᱩᱞᱤᱭᱮ ᱠᱟᱱᱟ ᱥᱮ ᱵᱟᱠᱚ ᱵᱩᱡᱷᱟᱹᱣ ᱧᱟᱢ ᱮᱫᱟ? ᱟᱪᱪᱷᱟ, ᱢᱟᱹᱡᱷᱤ ᱦᱟᱲᱟᱢ ᱢᱳᱵᱟᱭᱤᱞ ᱵᱟᱭ ᱵᱮᱵᱚᱦᱟᱨ ᱜᱮᱭᱟ᱾ ᱟᱨᱮ, ᱟᱨ ᱛᱚ ᱢᱟᱹᱡᱷᱤ ᱦᱚᱯᱚᱱ ᱠᱚᱫᱚ ᱠᱚ ᱵᱮᱵᱚᱦᱟᱨᱮᱫ ᱥᱮ ᱚᱸᱰᱮ ᱠᱷᱟᱹᱞᱤ ᱢᱟᱹᱡᱷᱤ ᱦᱟᱲᱟᱢ ᱟᱨ ᱯᱤ ᱠᱮ ᱦᱮᱢᱵᱨᱚᱢ ᱢᱮᱱᱟᱭᱟ? ᱵᱟᱝ ᱛᱚ᱾ ᱮᱵᱟᱨ ᱱᱚᱣᱟ ᱦᱚᱸ ᱵᱟᱝ ᱠᱟᱱᱟ ᱡᱮ ᱚᱸᱰᱮ ᱡᱚᱛᱚ ᱦᱚᱲ ᱜᱮ ᱚᱞᱚᱜ ᱯᱟᱲᱦᱟᱜ ᱫᱚ ᱵᱟᱝ ᱠᱚ ᱵᱟᱲᱟᱭᱟ, ᱱᱚᱣᱟ ᱫᱚ ᱵᱟᱝ ᱠᱟᱱᱟ ᱛᱚ᱾ ᱵᱟᱝ᱾ ᱠᱤᱪᱷᱩ ᱦᱚᱲ ᱛᱚ ᱢᱮᱱᱟᱜ ᱠᱚᱣᱟ ᱡᱮ ᱚᱸᱰᱮ ᱚᱞᱚᱜ ᱯᱟᱲᱦᱟᱜ ᱦᱚᱲ ᱢᱮᱱᱟᱜ ᱟᱠᱟᱫ ᱠᱚ ᱛᱟᱵᱚᱱᱟ᱾ ᱦᱮᱸ᱾ ᱟᱫᱚ ᱚᱞᱚᱜ ᱯᱟᱲᱦᱟᱣ ᱦᱩᱭ ᱠᱟᱛᱮ ᱨᱮᱦᱚᱸ ᱟᱫᱚ ᱛᱚᱵᱩ ᱨᱮᱦᱚᱸ ᱛᱚ᱾ ᱟᱫᱚ ᱮᱱᱠᱷᱟᱱ ᱱᱚᱣᱟ ᱠᱟᱛᱷᱟ ᱨᱚᱲ ᱞᱟᱹᱜᱤᱫ ᱩᱱᱟᱹᱜ ᱜᱟᱱ ᱟᱛᱳ ᱨᱮᱱ ᱦᱚᱲ, ᱩᱱᱟᱹᱜ ᱜᱟᱱ ᱢᱟᱹᱡᱷᱤ ᱢᱚᱬᱮ, ᱩᱱᱟᱹᱜ ᱠᱮᱴᱮᱡ ᱵᱮᱵᱚᱥᱛᱷᱟ ᱛᱟᱵᱚᱱ, ᱢᱤᱫᱴᱮᱱ ᱦᱚᱲ ᱵᱟᱠᱚ ᱥᱩᱫᱷᱨᱟᱹᱣ ᱫᱟᱲᱮᱭᱟᱭ ᱠᱟᱱᱟ ᱡᱮ ᱪᱮᱫ ᱠᱚᱢ ᱨᱚᱲ ᱮᱫᱟ ᱱᱚᱣᱟ ᱠᱚ ᱥᱟᱶᱛᱟ ᱛᱟᱞᱟᱨᱮ, ᱵᱷᱤᱰᱤᱭᱳ ᱛᱟᱞᱟᱛᱮ᱾ ᱟᱵᱚ ᱟᱛᱳ, ᱚᱸᱰᱮ ᱟᱨᱚ ᱮᱰᱨᱮᱥ ᱮ ᱞᱟᱹᱭᱫᱟ, "ᱱᱚᱣᱟ ᱟᱛᱳ ᱨᱮᱱ ᱦᱚᱲ ᱠᱟᱹᱱᱟᱹᱧ, ᱱᱚᱝᱠᱟ ᱛᱮᱯᱮ ᱦᱮᱡ ᱥᱮᱴᱮᱨ ᱫᱟᱲᱮᱭᱟᱜᱼᱟ ᱤᱧ ᱴᱷᱮᱱ᱾" ᱥᱮ ᱩᱱᱠᱩ ᱡᱟᱦᱟᱸᱭ ᱟᱵᱚᱨᱮᱱ ᱦᱚᱲ ᱢᱮᱱᱟᱜ ᱟᱠᱟᱫ ᱠᱚᱣᱟ ᱚᱸᱰᱮ ᱟᱛᱳ ᱨᱮᱱ ᱟᱨ ᱠᱚ, ᱥᱮ ᱩᱱᱠᱩ ᱫᱚ ᱩᱱᱠᱩ ᱫᱤᱠᱩ ᱵᱚᱸᱜᱟ ᱠᱚ ᱵᱚᱛᱚᱨ ᱟᱠᱚ ᱠᱟᱱᱛᱮ ᱵᱟᱠᱚ ᱨᱚᱲ ᱫᱟᱲᱮᱭᱟᱜ ᱠᱟᱱᱟ᱾ ᱚᱠᱟᱴᱟᱜ? ᱟᱵᱚ ᱥᱟᱱᱛᱟᱲ ᱨᱮᱱ ᱦᱚᱲ ᱫᱚ ᱚᱱᱮ ᱛᱚ ᱫᱤᱠᱩ ᱨᱮᱱ ᱵᱚᱸᱜᱟ ᱟᱨ ᱥᱟᱱᱛᱟᱲ ᱵᱚᱸᱜᱟ ᱫᱚ ᱡᱚᱛᱚ ᱢᱤᱫ ᱜᱮᱭᱟ ᱠᱚ ᱞᱟᱹᱭ ᱫᱟᱠᱚ᱾ ᱦᱳᱭ, ᱟᱫᱚ ᱱᱚᱣᱟ ᱠᱟᱛᱷᱟ ᱡᱚᱠᱷᱚᱱ ᱜᱮ ᱨᱚᱲ ᱮᱫᱟ, ᱛᱚᱠᱷᱚᱱ ᱫᱚ ᱱᱩᱠᱩ ᱤᱭᱩᱴᱩᱵᱟᱨ, ᱚᱱᱮ ᱢᱩᱨᱢᱩ ᱠᱚᱲᱟ ᱠᱚ ᱞᱮᱠᱟᱱ ᱠᱚᱲᱟ ᱠᱚᱠᱚ ᱞᱟᱹᱭᱟ, "ᱨᱚᱵᱤᱱ ᱫᱟ ᱫᱚ ᱮᱴᱮᱠ ᱮᱜᱼᱟᱭ᱾" ᱦᱮᱸ᱾ ᱥᱟᱶᱛᱟᱭ ᱵᱚᱰᱮᱭᱮᱜᱼᱟ, ᱦᱤᱨᱠᱟᱹᱣᱟᱜ ᱠᱟᱱᱟᱭ, ᱩᱱᱤ ᱫᱚ ᱵᱤᱱ ᱫᱷᱚᱨᱚᱢ ᱦᱚᱲ ᱠᱟᱱᱟ᱾ ᱟᱨᱮ ᱵᱟᱹᱵᱩ, ᱤᱧ ᱫᱚ ᱵᱤᱱ ᱫᱷᱚᱨᱚᱢ ᱦᱚᱲ ᱠᱟᱱ ᱨᱮᱦᱚᱸ ᱠᱚᱢ ᱥᱮ ᱠᱚᱢ ᱫᱷᱚᱨᱚᱢ ᱪᱮᱛᱟᱱ ᱨᱮᱫᱚ ᱵᱟᱹᱧ ᱟᱴᱚᱠ ᱫᱟᱭᱟ᱾ ᱫᱷᱚᱨᱚᱢᱤᱧ ᱵᱟᱧᱪᱟᱣᱮᱫ ᱛᱟᱯᱮ ᱵᱚᱨᱚᱝ, ᱡᱟᱦᱟᱸ ᱟᱯᱮᱭᱟᱜ ᱠᱟᱹᱢᱤ ᱛᱟᱦᱮᱸ ᱞᱮᱱᱟ, ᱚᱱᱟ ᱠᱟᱹᱢᱤ ᱨᱚᱵᱤᱱ ᱦᱮᱢᱵᱨᱚᱢᱮ ᱠᱟᱹᱢᱤ ᱠᱟᱱᱟᱭᱟ᱾ ᱴᱷᱤᱠ᱾ ᱚᱱᱟ ᱫᱚ ᱵᱟᱝ ᱠᱚ ᱵᱩᱡᱽ ᱫᱟ᱾ ᱫᱷᱚᱨᱚᱢ ᱧᱩᱛᱩᱢ ᱛᱮ ᱡᱟᱦᱟᱸ ᱟᱯᱮᱭᱟᱜ ᱠᱚ ᱵᱚᱫᱱᱟᱢᱮᱜᱼᱟ ᱵᱟᱝ, ᱥᱟᱶᱛᱟ ᱠᱚ ᱵᱚᱫᱱᱟᱢᱮᱜᱼᱟ, ᱩᱱᱠᱩᱣᱟᱜ ᱢᱩᱠᱷᱚᱥᱮ ᱞᱟᱲᱟᱭᱟ ᱨᱚᱵᱤᱱ ᱦᱮᱢᱵᱨᱚᱢ᱾ ᱨᱚᱵᱤᱱ ᱦᱮᱢᱵᱨᱚᱢ ᱫᱚ ᱵᱟᱭ ᱵᱚᱰᱮ ᱟᱠᱟᱫᱼᱟ, ᱥᱮᱸᱜᱮᱞ ᱫᱚ ᱨᱚᱵᱤᱱ ᱦᱮᱢᱵᱨᱚᱢ ᱫᱚ ᱵᱟᱭ ᱞᱟᱜᱟᱣᱮᱜᱼᱟ, ᱥᱮᱸᱜᱮᱞ ᱫᱚ ᱱᱩᱠᱩ ᱱᱟᱠᱟᱱ ᱦᱚᱲ ᱠᱚ ᱞᱟᱜᱟᱣᱮᱜᱼᱟ, ᱪᱚᱢᱯᱟ ᱴᱩᱰᱩ, ᱯᱤ.ᱠᱮ. ᱦᱮᱢᱵᱨᱚᱢ, ᱛᱟᱨᱯᱚᱨᱮ ᱱᱩᱭ ᱟᱵᱚ ᱦᱩᱭᱩᱜ ᱠᱟᱱᱟᱭ ᱢᱚᱫᱚᱱ ᱦᱮᱢᱵᱨᱚᱢ᱾ ᱦᱮᱸ, ᱱᱚᱝᱠᱟᱱ ᱦᱚᱲ ᱠᱚ ᱞᱟᱜᱟᱣᱮᱜᱼᱟ᱾ ᱟᱨ ᱦᱟᱹᱱᱤ ᱤᱭᱟᱹᱭ ᱢᱮᱱᱮᱫ ᱛᱟᱦᱮᱸᱫ ᱫᱚ ᱡᱮ ᱥᱚᱝᱵᱤᱫᱷᱟᱱ ᱨᱮᱱᱟᱜ ᱥᱤᱥᱴᱮᱢ ᱠᱚ ᱵᱟᱭ ᱵᱟᱲᱟᱭᱟ, ᱥᱟᱭᱮᱱᱥ ᱠᱚ ᱵᱟᱭ ᱵᱟᱲᱟᱭᱟ᱾ ᱟᱫᱚ ᱢᱤᱫ ᱫᱤᱱ ᱰᱤᱵᱮᱴ ᱨᱮ ᱦᱤᱡᱩᱜ ᱢᱮ, ᱛᱤᱱᱟᱹᱜ ᱚᱠᱚᱭ ᱵᱟᱲᱟᱭᱟ᱾ ᱦᱟᱹᱱᱤ ᱤᱭᱟᱹ ᱵᱟᱹᱵᱩ, ᱩᱱᱤ ᱪᱤᱞᱤ, ᱪᱮ ᱦᱚᱯᱚᱱ ᱵᱟᱹᱵᱩ ᱥᱮ ᱪᱤᱞᱤ? ᱚ, ᱟᱭᱳ ᱟᱧᱪᱟᱨ ᱫᱩᱞᱟᱹᱲ ᱵᱮᱴᱟ᱾ ᱦᱮᱸ, ᱟᱭᱳ ᱟᱧᱪᱟᱨ ᱫᱩᱞᱟᱹᱲ ᱵᱮᱴᱟ᱾ ᱦᱳᱭ, ᱛᱤᱱᱟᱹᱜ ᱮ ᱵᱟᱲᱟᱭᱟ ᱚᱱᱟ ᱢᱟ ᱟᱵᱚ ᱵᱟᱲᱟᱭᱮᱫ ᱠᱟᱱᱟ᱾ ᱩᱱᱟᱹᱜ ᱩᱱᱤ ᱛᱤᱱᱟᱹᱜ ᱢᱟᱨᱟᱝ ᱥᱟᱭᱮᱱᱥ ᱮ ᱵᱟᱲᱟᱭᱟ ᱥᱮ ᱛᱤᱱᱟᱹᱜ ᱥᱟᱭᱮᱱᱥ ᱮ ᱵᱟᱲᱟᱭᱟ, ᱦᱮᱸ, ᱛᱤᱱᱟᱹᱜ ᱚᱞᱚᱜ ᱯᱟᱲᱦᱟᱜ ᱜᱮᱭᱟᱱ ᱵᱩᱫᱽᱫᱷᱤ ᱛᱮ ᱚᱱᱟ ᱢᱟ ᱵᱟᱲᱟᱭᱟ, ᱵᱟᱝᱠᱷᱟᱱ ᱱᱚᱣᱟ ᱠᱟᱛᱷᱟ ᱫᱚ ᱱᱤᱥᱪᱚᱭ ᱵᱟᱭ ᱞᱟᱹᱭ ᱠᱮᱭᱟ ᱡᱮ ᱵᱤᱧ ᱜᱮᱨ ᱦᱚᱲ ᱡᱷᱟᱲ ᱛᱮ ᱵᱮᱥᱚᱜ ᱠᱟᱱᱟ ᱠᱚ᱾ ᱞᱟᱸᱫᱟᱭᱟᱢ ᱥᱮᱢ ᱨᱟᱜᱟ? ᱢᱟ ᱞᱟᱹᱭ ᱢᱮ᱾ ᱟᱨ ᱠᱚ ᱞᱟᱹᱭ ᱫᱟ ᱡᱮ ᱨᱚᱵᱤᱱ ᱦᱮᱢᱵᱨᱚᱢ ᱜᱚᱢᱠᱮ ᱫᱚ ᱥᱟᱭᱮᱱᱥ ᱫᱚ, ᱤᱭᱟᱹ ᱫᱚ, ᱥᱚᱝᱵᱤᱫᱷᱟᱱ ᱨᱮᱱᱟᱜ ᱥᱤᱥᱴᱮᱢ ᱠᱚᱫᱚ ᱵᱟᱭ ᱵᱟᱲᱟᱭᱟ᱾ ᱦᱳᱭ, ᱦᱳᱭ, ᱟᱫᱚ ᱢᱤᱫ ᱫᱤᱱ ᱦᱤᱡᱩᱜ ᱢᱟ ᱰᱤᱵᱮᱴ ᱨᱮ, ᱤᱧ ᱞᱟᱹᱭᱟᱢ ᱠᱟᱱᱟ ᱩᱴᱤ ᱩᱴᱤ ᱥᱟᱱᱛᱟᱲ ᱠᱚᱣᱟᱜ ᱛᱤᱱᱟᱹᱜ ᱥᱚᱝᱵᱤᱫᱷᱟᱱ ᱨᱮᱱᱟᱜ ᱪᱮᱫ ᱥᱟᱱᱛᱟᱲ ᱠᱚᱣᱟᱜ ᱤᱫᱤ ᱠᱟᱛᱮ᱾ ᱛᱚ ᱚᱱᱟ ᱱᱤᱭᱮ ᱢᱤᱫ ᱫᱤᱱ ᱜᱟᱯᱟᱞᱢᱟᱨᱟᱣ ᱦᱩᱭᱩᱜᱼᱟ ᱜᱚᱢᱠᱮ, ᱥᱚᱝᱵᱤᱫᱷᱟᱱ ᱥᱤᱥᱴᱮᱢ ᱠᱚ ᱱᱤᱭᱮ ᱞᱟᱹᱭ ᱫᱟᱠᱚ ᱡᱮ ᱵᱟᱭ ᱵᱟᱲᱟᱭᱟ᱾ ᱛᱚ ᱚᱱᱟ ᱜᱮ ᱠᱩᱠᱞᱤ ᱛᱟᱦᱮᱱ ᱠᱟᱱᱟ, ᱱᱚᱝᱠᱟ ᱜᱮ ᱤᱧ ᱫᱚᱧ ᱢᱮᱱᱟ ᱜᱚᱢᱠᱮ, ᱞᱟᱹᱭ ᱡᱮ ᱟᱵᱮᱱ ᱡᱩᱫᱤ ᱱᱚᱣᱟ ᱵᱟᱝᱵᱮᱱ ᱵᱟᱲᱟᱭᱟ ᱥᱚᱝᱵᱤᱫᱷᱟᱱ ᱥᱤᱥᱴᱮᱢ, ᱛᱟᱦᱚᱞᱮ ᱡᱮᱞ ᱨᱮᱫᱚ ᱪᱤᱠᱟᱹ ᱛᱮᱵᱮᱱ ᱥᱟᱢᱵᱟᱣ ᱠᱚ ᱠᱮᱭᱟ, ᱦᱮᱸ ᱥᱮ ᱵᱟᱝ? ᱩᱱᱟᱹᱜ ᱚᱡᱷᱟ᱾ ᱟᱪᱪᱷᱟ, ᱤᱧ ᱵᱟᱹᱧ ᱵᱟᱲᱟᱭᱟ, ᱟᱯᱮ ᱵᱟᱲᱟᱭ ᱠᱟᱛᱮ ᱠᱚᱨᱟᱣ ᱠᱟᱜ ᱯᱮ ᱪᱮᱫ? ᱪᱮᱫ ᱯᱮ ᱠᱚᱨᱟᱣ ᱠᱷᱟᱹᱞᱤ ᱠᱟᱫᱟ? ᱵᱟᱲᱟᱭ ᱠᱟᱛᱮ ᱫᱚ ᱪᱮᱫ ᱦᱩᱭᱩᱜᱼᱟ? ᱵᱟᱲᱟᱭ ᱠᱟᱛᱮ ᱪᱮᱫ ᱦᱩᱭᱩᱜᱼᱟ? ᱪᱮᱫ ᱯᱮ ᱦᱮᱸ ᱥᱮ? ᱠᱚᱨᱟᱣ ᱠᱟᱫᱟ? ᱚᱱᱟ ᱡᱩᱫᱤ ᱠᱟᱹᱢᱤ ᱨᱮ ᱵᱟᱢ ᱞᱟᱜᱟᱣᱟ᱾ ᱠᱟᱛᱷᱟ ᱠᱟᱛᱷᱟ ᱦᱩᱭᱩᱜ ᱠᱟᱱᱟ, ᱤᱧ ᱡᱟᱦᱟᱸ ᱪᱟᱹᱞᱩᱧ ᱵᱟᱲᱟᱭᱟ, ᱤᱧ ᱡᱟᱦᱟᱸ ᱪᱟᱹᱞᱩᱧ ᱵᱟᱲᱟᱭᱟ, ᱟᱨ ᱡᱟᱦᱟᱸ ᱜᱮ ᱵᱟᱹᱧ ᱪᱟᱹᱞᱩᱭᱮᱫᱼᱟ᱾ ᱦᱮᱸ? ᱤᱧ ᱵᱚᱱᱫᱩᱠ ᱪᱟᱹᱞᱩ ᱜᱤᱧ ᱵᱟᱲᱟᱭᱟ, ᱟᱨ ᱵᱚᱱᱫᱩᱠ ᱜᱮ ᱵᱟᱹᱧ ᱪᱟᱹᱞᱩᱭᱮᱫᱼᱟ᱾ ᱦᱮᱸ? ᱤᱧ ᱚᱲᱟᱜ ᱵᱮᱱᱟᱣᱤᱧ ᱵᱟᱲᱟᱭᱟ, ᱟᱨ ᱚᱲᱟᱜ ᱜᱮ ᱵᱟᱹᱧ ᱵᱮᱱᱟᱣᱟ᱾ ᱛᱟᱦᱚᱞᱮ ᱵᱟᱲᱟᱭ ᱠᱟᱛᱮ ᱪᱮᱫ ᱤᱧ ᱪᱤᱠᱟᱹᱭᱟ? ᱟᱢ ᱜᱮ ᱞᱟᱹᱭ ᱢᱮ᱾ ᱟᱢ ᱤᱥᱤᱱ ᱵᱟᱥᱟᱝ ᱮᱢ ᱵᱟᱲᱟᱭᱟ, ᱴᱷᱤᱠ ᱟᱪᱷᱮ, ᱵᱟᱹᱦᱩᱭ ᱨᱩᱣᱟᱹᱜ ᱠᱟᱱᱟ, ᱟᱨ ᱟᱢ ᱵᱟᱢ ᱤᱥᱤᱱᱟ, ᱵᱤᱱᱟᱹ ᱤᱥᱤᱱ ᱛᱮ ᱟᱢ ᱦᱳᱴᱮᱞ ᱨᱮᱢ ᱡᱚᱡᱚᱢ ᱠᱟᱱᱟ᱾ ᱟᱨ ᱱᱚᱛᱮ ᱫᱚᱢ ᱞᱟᱹᱭ ᱵᱟᱲᱟᱭᱟ, ᱤᱧ ᱫᱚ ᱟᱹᱰᱤ ᱵᱮᱥ ᱵᱮᱥ ᱤᱧ ᱡᱚᱢᱟᱜ ᱤᱧ ᱤᱥᱤᱱ ᱫᱟᱲᱮᱭᱟᱜᱼᱟ᱾ ᱤᱥᱤᱱ ᱫᱟᱲᱮᱭᱟᱜ ᱠᱷᱟᱱ ᱯᱷᱮᱨ ᱦᱳᱴᱮᱞ ᱨᱮ ᱪᱮᱫᱟᱜ ᱮᱢ ᱡᱚᱢ ᱫᱟ? ᱛᱟᱨ ᱢᱟᱱᱮ ᱟᱢ ᱡᱩᱫᱤ ᱟᱢ ᱡᱩᱫᱤ ᱵᱟᱢ ᱤᱥᱤᱱᱮᱜᱼᱟ, ᱮᱱᱠᱷᱟᱱ ᱟᱢ ᱵᱟᱢ ᱵᱟᱲᱟᱭ ᱛᱮᱜᱮ ᱵᱟᱢ ᱤᱥᱤᱱᱮᱜᱼᱟ᱾ ᱠᱟᱛᱷᱟ ᱫᱚ ᱱᱚᱣᱟ ᱠᱟᱱᱟ ᱪᱮ? ᱦᱮᱸ᱾ ᱟᱫᱚ ᱚᱱᱟ ᱫᱚ ᱠᱟᱹᱢᱤ ᱛᱟᱞᱟᱛᱮ ᱞᱟᱹᱭᱟ, ᱚᱠᱚᱭ ᱛᱤᱱᱟᱹᱜ ᱵᱚ ᱵᱟᱲᱟᱭᱟ, ᱵᱟᱵᱚ ᱵᱟᱲᱟᱭᱟ, ᱦᱮᱸ ᱥᱮ? ᱦᱮᱸ᱾ ᱤᱧ ᱫᱚ ᱱᱤᱛ ᱦᱚᱧ ᱞᱟᱹᱭᱟ, ᱤᱧ ᱥᱟᱹᱨᱤ ᱜᱮ ᱤᱧ ᱡᱚᱛᱚᱣᱟᱜ ᱫᱚ ᱵᱟᱹᱧ ᱵᱟᱲᱟᱭᱟ, ᱱᱤᱛ ᱦᱚᱧ ᱪᱮᱫ ᱮᱫᱟ, ᱟᱨᱚᱧ ᱪᱮᱫᱟ᱾ ᱤᱧ ᱡᱚᱛᱚᱣᱟᱜ ᱵᱟᱲᱟᱭ ᱠᱟᱛᱮ ᱫᱩᱲᱩᱵ ᱢᱤᱱᱟᱹᱧᱟ, ᱦᱮᱸ ᱥᱮ? ᱱᱚᱝᱠᱟᱱᱟᱜ ᱢᱟ ᱵᱟᱝ ᱠᱟᱱᱟ᱾ ᱛᱤᱱᱟᱹᱜ ᱤᱧ ᱪᱮᱫ ᱟᱠᱟᱫᱼᱟ, ᱩᱱᱟᱹᱜ ᱦᱚᱲ ᱤᱧ ᱪᱮᱫ ᱟᱠᱚ ᱠᱟᱱᱟ᱾ ᱛᱤᱱᱟᱹᱜ ᱤᱧ ᱵᱟᱲᱟᱭᱟ, ᱩᱱᱟᱹᱜ ᱦᱚᱲᱤᱧ ᱵᱟᱲᱟᱭ ᱦᱚᱪᱚᱭᱮᱫ ᱠᱚᱣᱟ᱾ ᱦᱮᱸ᱾ ᱦᱮᱸ ᱥᱮ? ᱡᱟᱦᱟᱸ ᱠᱚ ᱵᱟᱹᱧ ᱵᱟᱲᱟᱭ ᱠᱟᱜᱼᱟ, ᱟᱡ ᱡᱩᱫᱤ ᱵᱟᱲᱟᱭ ᱠᱷᱟᱡ, ᱤᱧᱮ ᱞᱟᱹᱭᱟᱹᱧ ᱢᱟ, ᱤᱧ ᱪᱮᱫᱟ ᱟᱡ ᱴᱷᱮᱡ ᱠᱷᱚᱡ᱾ ᱪᱮᱫ ᱦᱚᱸ ᱞᱟᱡᱟᱣ ᱥᱚᱨᱚᱢ ᱵᱟᱹᱱᱩᱜᱼᱟ ᱱᱚᱣᱟ ᱨᱮᱱᱟᱜ᱾ ᱪᱮᱫ ᱦᱚᱸ ᱵᱚᱛᱚᱨ ᱵᱷᱤᱛᱤ ᱜᱮ ᱵᱟᱹᱱᱩᱜᱼᱟ, ᱪᱮᱫ ᱦᱚᱸ ᱟᱥᱠᱮᱛ ᱵᱟᱹᱱᱩᱜᱼᱟ᱾ ᱟᱡ ᱡᱩᱫᱤ ᱵᱟᱲᱟᱭᱟ, ᱤᱧ ᱡᱩᱫᱤ ᱵᱟᱹᱧ ᱵᱟᱲᱟᱭᱟ, ᱟᱡ ᱞᱟᱹᱭᱟᱹᱧ ᱢᱟ, ᱴᱤᱭᱩᱥᱚᱱᱮ ᱮᱢᱟᱹᱧ ᱢᱟ᱾ ᱦᱮᱸ, ᱤᱧ ᱪᱮᱫᱟ ᱟᱡ ᱴᱷᱮᱡ ᱠᱷᱚᱡ᱾ ᱛᱟᱨ ᱢᱟᱱᱮ ᱱᱚᱣᱟ ᱢᱮᱱᱛᱮ ᱫᱚ ᱦᱚᱲ ᱟᱞᱚᱢ ᱯᱚᱥᱲᱟᱭᱟ, ᱩᱱᱤ ᱵᱟᱭ ᱵᱟᱲᱟᱭᱟ᱾ ᱮ ᱵᱟᱹᱵᱩ, ᱩᱱᱤ ᱵᱟᱭ ᱵᱟᱲᱟᱭᱟ, ᱩᱱᱤᱭᱟᱜ ᱫᱳᱥ ᱫᱚ ᱵᱟᱝ ᱠᱟᱱ ᱫᱚ, ᱟᱢ ᱵᱟᱲᱟᱭ ᱦᱚᱪᱚᱭᱮᱢ᱾ ᱟᱢᱟᱜ ᱯᱷᱚᱞᱴ ᱠᱟᱱᱟ᱾ ᱤᱧ ᱡᱩᱫᱤᱧ ᱢᱮᱱᱟ, ᱠᱳᱱᱳ ᱵᱟᱹᱵᱩ ᱱᱚᱣᱟ ᱵᱟᱭ ᱵᱟᱲᱟᱭᱟ, ᱠᱳᱱᱳ ᱵᱟᱹᱵᱩ ᱵᱟᱭ ᱵᱟᱲᱟᱭᱟ ᱛᱚ ᱠᱳᱱᱳ ᱵᱟᱹᱵᱩ ᱠᱩᱨᱩᱢᱩᱴᱩᱭᱟ, ᱠᱳᱱᱳ ᱵᱟᱹᱵᱩ ᱡᱩᱫᱤ ᱤᱧᱮ ᱠᱩᱞᱤᱧᱟ, ᱤᱧ ᱞᱟᱹᱭᱟ᱾ ᱱᱚᱣᱟ ᱜᱮᱛᱚ ᱠᱟᱛᱷᱟ ᱠᱟᱱᱟ᱾ ᱤᱧ ᱡᱟᱦᱟᱸ ᱵᱟᱹᱧ ᱵᱟᱲᱟᱭᱟ, ᱠᱳᱱᱳ ᱵᱟᱹᱵᱩᱧ ᱠᱩᱞᱤᱭᱮᱭᱟ, ᱵᱤᱱᱟᱹ ᱞᱟᱡᱟᱣ ᱛᱮ᱾ ᱪᱮᱫ ᱤᱧ ᱞᱟᱡᱟᱜᱼᱟ? ᱠᱤᱱᱛᱩ ᱱᱚᱣᱟ ᱫᱚ ᱦᱩᱭ ᱫᱟᱲᱮᱭᱟᱜᱼᱟ, ᱤᱧ ᱯᱟᱥᱮ ᱚᱱᱟ ᱵᱟᱹᱧ ᱵᱟᱲᱟᱭᱟ᱾ ᱛᱚ ᱠᱳᱱᱳ ᱵᱟᱹᱵᱩ ᱴᱷᱮᱱ ᱤᱧ ᱤᱭᱟᱹᱭᱟ, ᱟᱡ ᱞᱟᱹᱭ ᱫᱟ ᱥᱟᱶᱛᱟ ᱤᱫᱤ ᱠᱟᱛᱮ ᱵᱟᱭ ᱵᱟᱲᱟᱭᱟ᱾ ᱟᱪᱪᱷᱟ ᱵᱟᱹᱵᱩ, ᱤᱧ ᱫᱚ ᱠᱟᱥᱴᱚᱢᱟᱨᱤ ᱞᱚ ᱤᱫᱤ ᱠᱟᱛᱮ ᱤᱧ ᱵᱟᱹᱧ ᱵᱟᱲᱟᱭ ᱛᱟᱵᱚᱱᱟ, ᱛᱚ ᱤᱧ ᱠᱳᱱᱳ ᱵᱟᱹᱵᱩ ᱴᱷᱮᱱ ᱤᱧ ᱠᱩᱞᱤ ᱡᱚᱝᱟ, ᱠᱳᱱᱳ ᱵᱟᱹᱵᱩ ᱱᱚᱣᱟ ᱪᱮᱫ ᱠᱟᱱᱟ? ᱠᱟᱥᱴᱚᱢᱟᱨᱤ ᱞᱚ ᱫᱚ ᱪᱮᱫ ᱠᱟᱱ ᱛᱟᱵᱚᱱᱟ ᱵᱟᱹᱵᱩ? ᱦᱮᱸ ᱥᱮ? ᱤᱧ ᱠᱩᱞᱤ ᱛᱮ ᱪᱮᱫ ᱞᱟᱡᱟᱣ ᱢᱮᱱᱟᱜ ᱟᱠᱟᱫᱟ? ᱦᱮᱸ ᱛᱚ᱾ ᱪᱮᱫ ᱦᱚᱸ ᱮᱴᱠᱮᱴᱚᱬᱮ ᱵᱟᱹᱱᱩᱜᱼᱟ᱾ ᱛᱚ ᱟᱫᱚ ᱚᱱᱟᱛᱮ ᱡᱟᱦᱟᱸᱭ ᱦᱚᱲ ᱚᱱᱟ ᱫᱚᱠᱚ ᱞᱟᱹᱭᱟ, ᱟᱥᱚᱞ ᱨᱮ ᱟᱡ ᱵᱟᱭ ᱵᱟᱲᱟᱭᱟ᱾ ᱚᱱᱟ ᱫᱚ ᱯᱨᱚᱢᱟᱱᱚᱜᱼᱟ᱾ ᱵᱟᱠᱷᱟᱡ ᱡᱟᱦᱟᱸᱭ ᱦᱚᱲᱮ ᱵᱟᱲᱟᱭᱟ ᱥᱮ, ᱩᱱᱤ ᱫᱚ, ᱦᱮᱸ, ᱩᱱᱤ ᱫᱚ ᱮᱴᱟᱜ ᱦᱚᱲ ᱫᱚ ᱵᱟᱭ ᱫᱳᱥᱮᱭᱟ, ᱩᱱᱤ ᱵᱟᱭ ᱵᱟᱲᱟᱭᱟ᱾ ᱟᱢ ᱪᱤᱠᱟᱢ ᱵᱟᱲᱟᱭ ᱠᱮᱫᱟ ᱩᱱᱤ ᱵᱟᱭ ᱵᱟᱲᱟᱭᱟ? ᱯᱨᱚᱛᱷᱚᱢ ᱠᱟᱛᱷᱟ ᱦᱩᱭᱩᱜ ᱠᱟᱱᱟ᱾ ᱟᱢ ᱡᱩᱫᱤ ᱵᱟᱲᱟᱭ ᱠᱷᱟᱱ ᱠᱚᱨᱟᱣ, ᱠᱟᱹᱢᱤ ᱩᱠᱩᱨ ᱛᱟᱢ, ᱛᱤᱱᱟᱹᱜ ᱮᱢ ᱠᱚᱨᱟᱣ ᱠᱟᱫᱟ ᱚᱱᱠᱟ ᱞᱮᱠᱟ? ᱴᱷᱤᱠ ᱜᱮᱭᱟ, ᱟᱨ ᱱᱤᱭᱟᱹ ᱫᱚ ᱯᱨᱚᱢᱟᱱ ᱧᱮᱞ ᱢᱮ᱾ ᱴᱷᱤᱠ ᱟᱪᱷᱮ, ᱵᱟᱭ ᱠᱟᱹᱢᱤ ᱟᱠᱟᱫ ᱨᱮᱦᱚᱸ ᱠᱳᱱᱳ ᱵᱟᱫ ᱵᱟᱹᱱᱩᱜᱼᱟ, ᱠᱟᱛᱷᱟ ᱵᱟᱹᱱᱩᱜᱼᱟ᱾ ᱟᱪᱪᱷᱟ, ᱤᱧ ᱞᱟᱹᱭᱟᱢ ᱠᱟᱱᱟ, ᱩᱱᱤ ᱪᱤᱠᱟᱹᱭ ᱵᱟᱲᱟᱭ ᱠᱮᱫᱟ ᱤᱧ ᱵᱟᱹᱧ ᱵᱟᱲᱟᱭᱟ, ᱯᱨᱚᱛᱷᱚᱢ ᱱᱚᱣᱟ ᱠᱟᱛᱷᱟ ᱠᱟᱱᱟ᱾ ᱪᱤᱠᱟᱹᱭ ᱵᱟᱲᱟᱭ ᱠᱮᱫᱟ? ᱪᱮᱫ ᱤᱧ ᱥᱮ ᱜᱟᱛᱮ ᱟᱠᱟᱱᱟ? ᱪᱮᱫ ᱤᱧ ᱯᱟᱲᱦᱟᱜ ᱡᱚᱠᱷᱮᱡ ᱤᱧ ᱨᱮᱱ ᱜᱟᱛᱮᱭ ᱛᱟᱦᱮᱸ ᱞᱮᱱᱟ? ᱥᱮ ᱪᱮᱫ ᱟᱡ ᱤᱧᱮ ᱯᱟᱲᱦᱟᱣ ᱦᱚᱪᱚ ᱞᱤᱫᱤᱧᱟ? ᱥᱮ ᱪᱮᱫ ᱤᱧ ᱡᱟᱦᱟᱸ ᱞᱮᱠᱟ ᱧᱤᱫᱟᱹᱧ ᱵᱮᱸᱜᱮᱫ ᱠᱟᱛᱮ ᱤᱧ ᱡᱟᱜᱤᱧ ᱪᱤᱠᱟᱹᱭᱮᱫ ᱛᱟᱵᱚᱱ, ᱦᱮᱸ ᱥᱮ, ᱡᱟᱜᱤᱧ ᱠᱟᱹᱢᱤ ᱠᱟᱱ, ᱡᱟᱜᱮ ᱵᱟᱲᱟᱭ ᱵᱟᱠᱷᱨᱟ ᱤᱧ ᱪᱷᱩᱴᱟᱹᱣ ᱟᱠᱟᱱ, ᱦᱮᱸ ᱥᱮ, ᱪᱮᱫ ᱟᱡ ᱤᱧ ᱥᱟᱶᱛᱮ ᱧᱤᱫᱟᱹᱭ ᱵᱮᱸᱜᱮᱫ ᱟᱠᱟᱫ ᱢᱤᱫ ᱫᱤᱱ ᱜᱟᱱ ᱦᱚᱸ? ᱤᱧ ᱡᱩᱫᱤᱧ ᱢᱮᱱᱟ ᱠᱩᱱᱩ ᱵᱟᱹᱵᱩ ᱥᱟᱭᱠᱮᱞ ᱪᱟᱹᱞᱩ ᱵᱟᱭ ᱵᱟᱲᱟᱭᱟ, ᱯᱨᱚᱛᱷᱚᱢ ᱠᱟᱛᱷᱟ ᱦᱩᱭᱩᱜ ᱠᱟᱱᱟ, ᱤᱧ ᱫᱚ ᱪᱤᱠᱟᱹᱧ ᱵᱟᱲᱟᱭ ᱠᱮᱫᱟ ᱡᱮ ᱥᱟᱭᱠᱮᱞ ᱪᱟᱹᱞᱩ ᱵᱟᱭ ᱵᱟᱲᱟᱭᱟ? ᱯᱨᱚᱛᱷᱚᱢ ᱠᱩᱠᱞᱤ ᱦᱩᱭᱩᱜ ᱠᱟᱱᱟ᱾ ᱥᱮ ᱤᱧᱤᱧ ᱢᱮᱱᱫᱟ ᱠᱩᱱᱩ ᱵᱟᱹᱵᱩ ᱵᱟᱭᱤᱠ ᱪᱟᱹᱞᱩ ᱵᱟᱭ ᱵᱟᱲᱟᱭᱟ᱾ ᱪᱤᱠᱟᱹᱧ ᱵᱟᱲᱟᱭ ᱠᱮᱫᱟ ᱡᱮ ᱵᱟᱭᱤᱠ ᱪᱟᱹᱞᱩ ᱵᱟᱭ ᱵᱟᱲᱟᱭᱟ? ᱛᱟᱨ ᱢᱟᱱᱮ ᱤᱧ ᱫᱚ ᱛᱟᱦᱞᱮ ᱠᱩᱱᱩ ᱵᱟᱹᱵᱩ ᱥᱟᱶᱛᱮ ᱤᱧ ᱫᱚ ᱜᱟᱛᱮᱜ ᱦᱩᱭᱩᱜ ᱛᱤᱧᱟᱹ, ᱛᱚᱵᱮ ᱥᱮ ᱤᱧ ᱞᱟᱹᱭ ᱫᱟᱲᱮᱭᱟᱜᱼᱟ᱾ ᱥᱮ ᱱᱚᱝᱠᱟᱧ ᱢᱮᱱ ᱫᱟᱲᱮᱭᱟᱜᱼᱟ, "ᱢᱟᱥᱮ ᱠᱩᱱᱩ ᱵᱟᱹᱵᱩ, ᱠᱟᱹᱴᱤᱡ ᱢᱳᱲ ᱥᱮᱫ ᱞᱟᱝ ᱪᱟᱞᱟᱜ ᱫᱚ, ᱥᱮ ᱥᱟᱭᱠᱮᱞ ᱛᱮᱞᱟᱝ ᱪᱟᱞᱟᱜᱼᱟ?" ᱛᱚᱠᱷᱚᱱ ᱠᱩᱱᱩ ᱵᱟᱹᱵᱩ ᱡᱩᱫᱤ ᱵᱟᱭ ᱵᱟᱲᱟᱭᱟ, ᱛᱟᱦᱞᱮ ᱢᱮᱱᱟ, "ᱨᱚᱵᱤᱱ ᱫᱟ, ᱤᱧ ᱦᱟᱸᱜ ᱥᱟᱭᱠᱮᱞ ᱪᱟᱹᱞᱩ ᱵᱟᱹᱧ ᱵᱟᱲᱟᱭ ᱛᱟᱞᱟᱝᱟ ᱫᱟᱫᱟ᱾" ᱥᱮ ᱢᱤᱫ ᱫᱷᱟᱣ ᱠᱟᱹᱴᱤᱡ ᱵᱟᱡᱟᱨ ᱪᱟᱞᱟᱜ ᱞᱟᱝ ᱫᱮᱞᱟ, ᱥᱮ ᱠᱩᱱᱩ ᱵᱟᱹᱵᱩ ᱵᱟᱭᱤᱠ ᱠᱟᱹᱴᱤᱡ ᱞᱟᱜᱟᱭ ᱛᱟᱞᱟᱝ ᱢᱮ, ᱦᱮᱸ ᱥᱮ? ᱪᱟᱹᱞᱩ ᱤᱫᱤ ᱛᱟᱞᱟᱝ ᱢᱮ ᱫᱮᱞᱟ᱾ ᱩᱱᱨᱮ ᱡᱩᱫᱤ ᱠᱩᱱᱩ ᱵᱟᱹᱵᱩ ᱟᱡᱛᱮᱭ ᱞᱟᱹᱭᱟ ᱡᱮ, "ᱨᱚᱵᱤᱱ ᱫᱟ, ᱤᱧ ᱢᱟ ᱵᱟᱭᱤᱠ ᱪᱟᱹᱞᱩ ᱢᱟ ᱵᱟᱹᱧ ᱪᱮᱫ ᱟᱠᱟᱫ ᱛᱟᱞᱟᱝᱟ ᱫᱟᱫᱟ", ᱛᱟᱦᱚᱞᱮᱧ ᱞᱟᱹᱭ ᱫᱟᱲᱮᱭᱟᱜᱼᱟ ᱠᱩᱱᱩ ᱵᱟᱹᱵᱩ ᱫᱚ ᱥᱟᱭᱠᱮᱞ ᱮᱵᱚᱝ ᱵᱟᱭᱤᱠ ᱪᱟᱹᱞᱩ ᱫᱚ ᱵᱟᱭ ᱵᱟᱲᱟᱭᱟ᱾ ᱤᱧᱟᱹᱜ ᱠᱟᱛᱷᱟ ᱫᱚ ᱱᱚᱜᱼᱚᱭ ᱱᱚᱝᱠᱟᱱ ᱡᱟᱭᱜᱟ ᱨᱮᱜᱮ, ᱟᱡ ᱪᱤᱠᱟᱹᱭ ᱵᱟᱲᱟᱭ ᱠᱮᱫᱟ ᱡᱮ ᱨᱚᱵᱤᱱ ᱦᱮᱢᱵᱨᱚᱢ ᱫᱚ ᱱᱚᱣᱟ ᱠᱚ, ᱱᱚᱣᱟ ᱠᱚ, ᱱᱚᱣᱟ ᱠᱚ, ᱱᱚᱣᱟ ᱠᱚᱫᱚ ᱵᱟᱭ ᱵᱟᱲᱟᱭᱟ᱾ ᱪᱮᱫ ᱵᱤᱰᱟᱹᱣ ᱟᱠᱟᱫᱤᱧᱟᱭ? ᱥᱮ ᱪᱮᱫ ᱤᱧ ᱴᱷᱮᱡ ᱯᱚᱨᱤᱠᱠᱷᱟ ᱦᱟᱛᱟᱣᱮᱜᱼᱟ? ᱥᱮ ᱪᱮᱫ ᱮ ᱞᱟᱹᱭ ᱥᱟᱱᱟᱭᱮ ᱠᱟᱱᱟ? ᱠᱟᱛᱷᱟ ᱫᱚ ᱱᱚᱜᱼᱚᱭ ᱱᱚᱣᱟ ᱡᱟᱭᱜᱟ ᱨᱮ᱾ ᱟᱫᱚ ᱢᱮᱱ ᱟᱥᱚᱞ ᱦᱩᱭᱩᱜ ᱠᱟᱱᱟ, ᱵᱤᱱᱟᱹ ᱵᱟᱲᱟᱭ ᱛᱮᱜᱮ ᱦᱚᱲ ᱱᱚᱝᱠᱟᱱᱟᱜ ᱠᱚ ᱫᱟᱹᱵᱤᱭᱟ, ᱩᱱᱤ ᱫᱚ ᱱᱚᱣᱟ ᱵᱟᱭ ᱵᱟᱲᱟᱭᱟ, ᱚᱱᱟ ᱫᱚ ᱦᱟᱱᱟ ᱵᱟᱭ ᱵᱟᱲᱟᱭᱟ᱾ ᱵᱟᱹᱵᱩ, ᱟᱢ ᱵᱟᱲᱟᱭ ᱠᱮᱫᱟᱢ ᱪᱤᱠᱟᱹᱨᱮ? ᱯᱨᱚᱛᱷᱚᱢ ᱠᱩᱠᱞᱤ ᱢᱟ ᱱᱚᱣᱟ ᱠᱟᱱᱟ᱾ ᱴᱷᱤᱠ ᱚᱱᱮ ᱚᱱᱠᱟ ᱟᱸᱫᱷᱟ ᱯᱟᱹᱛᱭᱟᱹᱣ ᱞᱮᱠᱟ, ᱚᱠᱚᱭ ᱠᱚ ᱢᱮᱱᱫᱟ ᱦᱟᱹᱱᱤᱧ ᱧᱮᱞ ᱠᱟᱫᱮᱭᱟ, ᱟᱢ ᱪᱤᱠᱟᱹᱢ ᱧᱮᱞ ᱠᱮᱫᱮᱭᱟ? ᱛᱚ ᱜᱚᱝᱠᱮ, ᱡᱟᱦᱟᱱᱟᱜ ᱫᱚ ᱟᱫᱷᱟᱨ ᱛᱟᱦᱮᱱᱟ᱾ ᱦᱳᱭ, ᱦᱳᱭ᱾ ᱛᱚ ᱜᱚᱝᱠᱮ, ᱱᱤᱭᱟᱹ ᱞᱤᱧ ᱢᱮᱱᱟ ᱡᱮ ᱡᱟᱦᱟᱸᱭ ᱡᱩᱫᱤ ᱩᱱᱟᱹᱜ ᱡᱩᱫᱤ ᱯᱮ ᱵᱟᱲᱟᱭᱟ, ᱦᱮᱸ ᱥᱮ ᱵᱟᱝ? ᱠᱚᱨᱟᱣ ᱛᱟᱵᱚᱱ ᱯᱮ, ᱫᱤᱥᱚᱢ ᱦᱚᱲ ᱨᱮ ᱡᱮᱢᱚᱱ ᱠᱚ ᱧᱮᱞ ᱢᱟ ᱥᱟᱱᱟᱢ ᱫᱤᱥᱚᱢ ᱦᱚᱲ, ᱦᱮᱸ ᱥᱮ ᱵᱟᱝ? ᱚᱵᱚᱥᱥᱳᱭ᱾ ᱠᱚᱢᱯᱤᱴᱤᱥᱚᱱ ᱫᱚ ᱵᱟᱝ, ᱟᱢ ᱟᱢᱟᱜ ᱡᱟᱭᱜᱟ ᱨᱮ ᱠᱟᱹᱢᱤ ᱠᱚᱢᱯᱤᱴᱤᱥᱚᱱ ᱫᱚ ᱵᱟᱝ, ᱟᱢᱟᱜ ᱡᱟᱭᱜᱟ ᱨᱮ ᱠᱟᱹᱢᱤ ᱢᱮ, ᱤᱧᱟᱹᱜ ᱡᱟᱭᱜᱟ ᱨᱮ ᱡᱩᱫᱤ ᱠᱟᱹᱢᱤ ᱠᱟᱛᱮᱧ ᱩᱫᱩᱜ ᱫᱟ, ᱦᱮᱸ ᱥᱮ ᱵᱟᱝ? ᱡᱚᱛᱚ ᱠᱤᱪᱷᱩ ᱦᱳᱭ, ᱦᱳᱭ᱾ ᱠᱚᱨᱟᱣ ᱠᱟᱛᱮᱧ ᱩᱫᱩᱜ ᱫᱟ ᱛᱚ ᱤᱧ ᱫᱚ᱾ ᱡᱟᱦᱟᱸ ᱛᱤᱱᱟᱹᱜ ᱫᱟᱲᱮᱭᱟᱜ ᱠᱟᱱᱟ ᱩᱱᱟᱹᱜ, ᱤᱧ ᱡᱮ ᱡᱚᱛᱚᱧ ᱫᱟᱲᱮᱭᱟᱜ ᱠᱟᱱᱟ ᱚᱱᱟ ᱫᱚ ᱵᱟᱝ, ᱠᱳᱱᱳ ᱵᱟᱹᱵᱩ᱾ ᱤᱧ ᱡᱮ ᱡᱚᱛᱚᱧ ᱫᱟᱲᱮᱭᱟᱜ ᱠᱟᱱᱟ ᱚᱱᱟ ᱦᱚᱸᱛᱚ ᱵᱟᱝ ᱠᱟᱱᱟ ᱥᱮ᱾ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ ᱩᱱᱟᱹᱜ ᱤᱧ ᱠᱟᱹᱢᱤ ᱠᱟᱱᱟ᱾ ᱦᱮᱸ ᱥᱮ? ᱦᱳᱭ᱾ ᱛᱤᱱᱟᱹᱜ ᱤᱧ ᱫᱟᱲᱮᱭᱟᱜᱼᱟ ᱩᱱᱟᱹᱜ ᱤᱧ ᱠᱟᱹᱢᱤᱭᱟ᱾ ᱵᱟᱹᱧ ᱫᱟᱲᱮᱭᱟᱜᱼᱟ, ᱵᱟᱹᱧ ᱠᱟᱹᱢᱤᱭᱟ᱾ ᱪᱤᱠᱟᱹᱭ? ᱢᱟᱹᱱᱢᱤ ᱡᱤᱣᱤ ᱫᱚ ᱢᱤᱫᱴᱮᱡ ᱜᱮᱭᱟ, ᱟᱨ ᱴᱟᱭᱤᱢ ᱦᱚᱸ ᱢᱤᱫᱴᱮᱡ ᱜᱮᱭᱟ᱾ ᱡᱚᱛᱚ ᱦᱚᱲ ᱞᱟᱹᱜᱤᱫ ᱜᱮ ᱩᱱᱟᱹᱜ ᱜᱮ ᱴᱟᱭᱤᱢ ᱢᱮᱱᱟᱜ ᱛᱟᱵᱚᱱᱟ, ᱦᱮᱸ ᱥᱮ? ᱤᱧ ᱞᱟᱹᱜᱤᱫ ᱫᱚ ᱮᱠᱥᱴᱨᱟ ᱟᱨᱦᱚᱸ 5 ᱜᱷᱚᱱᱴᱟ ᱛᱮᱦᱚᱸ ᱵᱟᱭ ᱮᱢ ᱠᱟᱫᱤᱧᱟ ᱥᱮ, ᱥᱚᱨᱠᱟᱨ ᱦᱚᱸ ᱵᱟᱝ, ᱟᱨ ᱯᱨᱟᱠᱨᱤᱛᱤᱠ ᱞᱮᱠᱟ ᱛᱮᱦᱚᱸ ᱵᱟᱹᱧ ᱧᱟᱢ ᱟᱠᱟᱫᱟ᱾ ᱥᱟᱱᱟᱢ ᱢᱤᱫ ᱜᱮᱭᱟ᱾ ᱮᱵᱟᱨ ᱛᱤᱱᱟᱹᱜ ᱚᱱᱟ ᱠᱚ ᱢᱩᱫᱽ ᱨᱮ ᱟᱯᱱᱟᱨᱟᱜ ᱡᱟᱛᱮᱭᱟᱜ ᱢᱮᱱᱮᱡᱽ ᱠᱟᱛᱮ, ᱦᱮᱸ, ᱛᱤᱱᱟᱹᱜ ᱥᱚᱢᱚᱭ ᱩᱰᱩᱠᱚᱜ ᱜᱟᱱᱚᱜ ᱠᱟᱱᱟ, ᱦᱮᱸ, ᱟᱯᱱᱟᱨᱟᱜ ᱡᱤᱭᱚᱱ ᱥᱟᱶᱛᱮ ᱟᱯᱱᱟᱨᱟᱜ ᱜᱷᱟᱨᱚᱸᱡᱽ, ᱦᱮᱸ, ᱟᱯᱱᱟᱨᱟᱜ ᱠᱟᱹᱢᱤ ᱠᱟᱹᱥᱱᱤ, ᱦᱮᱸ ᱥᱮ, ᱟᱯᱱᱟᱨᱟᱜ ᱥᱚᱝᱥᱟᱨ ᱜᱷᱟᱨᱚᱸᱡᱽ ᱡᱚᱛᱚ ᱡᱟᱦᱟᱸ ᱛᱤᱱᱟᱹᱜ ᱥᱟᱢᱲᱟᱣ ᱯᱟᱢᱲᱟᱣ ᱠᱟᱛᱮ ᱡᱟ ᱥᱚᱢᱚᱭ ᱩᱰᱩᱠᱚᱜ ᱠᱟᱱᱟ, ᱛᱤᱱᱟᱹᱜ ᱵᱚ ᱩᱰᱩᱠ ᱫᱟᱲᱮᱭᱟᱜ ᱠᱟᱱᱟ, ᱠᱟᱹᱢᱤ ᱠᱟᱹᱥᱱᱤ, ᱥᱚᱝᱥᱟᱨ ᱜᱷᱟᱨᱚᱸᱡᱽ ᱥᱟᱢᱵᱲᱟᱣ ᱵᱟᱲᱟ ᱠᱟᱛᱮ ᱩᱱᱟᱹᱜ ᱵᱚ ᱠᱟᱹᱢᱤ ᱠᱟᱱᱟ᱾ ᱦᱮᱸ᱾ ᱟᱨᱦᱚᱸ ᱡᱩᱫᱤ ᱠᱟᱹᱴᱤᱡ, ᱡᱩᱫᱤ ᱟᱵᱚ ᱟᱨᱦᱚᱸ ᱠᱟᱹᱴᱤᱡ ᱥᱚᱢᱚᱭ ᱵᱚ ᱧᱟᱢ ᱠᱷᱟᱱ ᱫᱚ ᱟᱨᱦᱚᱸ ᱠᱟᱹᱴᱤᱡ ᱵᱚ ᱥᱚᱢᱚᱭᱟ᱾ ᱨᱚᱵᱤᱱ ᱦᱮᱢᱵᱨᱚᱢ ᱦᱚᱸ ᱥᱤᱫᱷᱟᱹ ᱥᱤᱫᱷᱟᱹ ᱨᱚᱲ ᱥᱟᱱᱟᱭᱮ ᱠᱟᱱᱟ᱾ 24 ᱜᱷᱚᱱᱴᱟ ᱨᱮ ᱡᱮ 24 ᱜᱷᱚᱱᱴᱟ ᱜᱮ ᱡᱩᱫᱤ ᱱᱚᱣᱟ ᱠᱟᱹᱢᱤ ᱤᱫᱤ ᱠᱟᱛᱮ ᱥᱚᱢᱚᱭᱮ ᱧᱟᱢᱟ ᱵᱟᱝ, ᱛᱚ 24 ᱜᱷᱚᱱᱴᱟ ᱜᱮᱭ ᱠᱟᱹᱢᱤᱭᱟ᱾ ᱟᱢ ᱵᱟᱢ ᱯᱟᱹᱛᱭᱟᱹᱜᱼᱟ, ᱛᱟᱞᱟ ᱧᱤᱫᱟᱹ ᱦᱚᱸ ᱯᱷᱳᱱ ᱵᱚᱞᱚᱜ ᱠᱷᱟᱱ ᱨᱚᱵᱤᱱ ᱦᱮᱢᱵᱨᱚᱢ ᱥᱟᱵᱟᱭ᱾ ᱛᱟᱞᱟ ᱧᱤᱫᱟᱹ ᱦᱚᱸ ᱯᱷᱳᱱ ᱵᱚᱞᱚ ᱠᱟᱛᱮ ᱦᱚᱲ ᱠᱚ ᱨᱟᱭᱟ ᱠᱚ ᱡᱮ ᱟᱞᱮ ᱥᱟᱶᱛᱮ ᱱᱚᱣᱟ ᱦᱩᱭᱩᱜ ᱠᱟᱱᱟ ᱵᱟᱹᱵᱩ ᱥᱮ ᱫᱟᱫᱟ ᱥᱮ ᱜᱚᱢᱠᱮ᱾ ᱟᱫᱚ ᱢᱟᱱᱮ ᱡᱟᱦᱟᱸᱭ ᱦᱚᱲ ᱠᱚ ᱢᱮᱱᱫᱟ, ᱩᱱᱠᱩ ᱫᱚ ᱢᱟᱱᱮ ᱢᱤᱫᱴᱮᱱ ᱡᱟᱭᱜᱟ ᱠᱷᱚᱱᱟᱜ ᱠᱚ ᱢᱮᱱᱫᱟ, ᱢᱤᱫᱴᱮᱱ ᱚᱲᱟᱜ ᱥᱮ ᱢᱮᱱᱟᱭᱟ ᱛᱚ ᱚᱲᱟᱜ ᱨᱮᱜᱮ, ᱢᱤᱫᱴᱮᱱ ᱟᱹᱛᱩ ᱨᱮ ᱢᱮᱱᱟᱭᱟ ᱥᱮ ᱢᱤᱫᱴᱮᱱ ᱵᱟᱡᱟᱨ ᱨᱮ ᱢᱮᱱᱟᱭᱟ᱾ ᱠᱤᱱᱛᱩ ᱟᱵᱚ ᱫᱚ ᱜᱚᱴᱟ ᱫᱤᱥᱚᱢ ᱨᱮᱱᱟᱜ ᱵᱚᱱ ᱧᱮᱞ ᱮᱫᱟ ᱥᱮ ᱥᱤᱪᱩᱭᱮᱥᱚᱱ, ᱦᱮᱸ ᱥᱮ ᱵᱟᱝ ᱜᱚᱢᱠᱮ? ᱛᱚ ᱟᱯᱮ ᱡᱟᱦᱟᱸ ᱯᱮ ᱠᱟᱹᱢᱤᱭᱮᱫ ᱛᱟᱵᱚᱱᱟ, ᱜᱚᱴᱟ ᱫᱤᱥᱚᱢ ᱨᱮᱱᱟᱜ ᱯᱮ ᱠᱟᱹᱢᱤᱭᱮᱫ ᱛᱟᱵᱚᱱᱟ, ᱥᱟᱱᱟᱢ ᱠᱤᱪᱷᱩ ᱯᱮ ᱵᱩᱡᱽ ᱫᱟᱲᱮᱭᱟᱜ ᱠᱟᱱᱟ, ᱦᱮᱸ ᱥᱮ? ᱫᱤᱥᱚᱢ ᱨᱮᱱᱟᱜ᱾ ᱟᱥᱚᱞ ᱦᱩᱭᱩᱜ ᱠᱟᱱᱟ, ᱟᱵᱚᱨᱮᱱ ᱦᱚᱲ ᱱᱤᱛᱚᱜ ᱵᱟᱝ ᱦᱤᱸᱥᱟᱹ ᱥᱩᱭᱟᱹ ᱥᱮᱫ ᱠᱚ ᱞᱟᱦᱟᱜ ᱠᱟᱱ ᱛᱟᱵᱚᱱᱟ᱾ ᱦᱮᱸ, ᱦᱤᱸᱥᱟᱹ ᱥᱩᱭᱟᱹ ᱛᱮᱠᱚ ᱯᱮᱨᱮᱡ ᱪᱟᱵᱟᱜ ᱠᱟᱱᱟ᱾ ᱟᱹᱰᱤ ᱮᱠᱵᱟᱨᱮ᱾ ᱟᱵᱚ ᱫᱚ, ᱟᱵᱚᱣᱟᱜ ᱫᱚ ᱨᱮᱥᱱᱟᱞ ᱠᱚᱣᱟᱜ ᱫᱚ ᱦᱤᱸᱥᱟᱹ ᱥᱩᱭᱟᱹ ᱫᱚ ᱵᱟᱹᱱᱩᱜᱼᱟ᱾ ᱟᱵᱚ ᱫᱚ ᱦᱤᱸᱥᱟᱹ ᱥᱩᱭᱟᱹ ᱵᱟᱹᱱᱩᱜᱼᱟ᱾ ᱟᱵᱚ ᱫᱚ ᱥᱟᱹᱨᱤᱭᱟᱜ ᱪᱮᱫ ᱠᱟᱱᱟ ᱚᱱᱟ ᱵᱚ ᱨᱚᱲᱮᱜᱼᱟ᱾ ᱮᱵᱟᱨ ᱥᱟᱹᱨᱤᱭᱟᱜ ᱨᱚᱲ ᱛᱮ ᱡᱩᱫᱤ ᱦᱚᱲ ᱦᱤᱸᱥᱟᱹ ᱥᱩᱭᱟᱹ ᱥᱮᱫ ᱪᱟᱞᱟᱜᱼᱟ, ᱥᱮ ᱦᱤᱸᱥᱟᱹ ᱥᱩᱭᱟᱹ ᱞᱟᱜᱟᱣᱟᱭ ᱠᱟᱱᱟ, ᱥᱮ ᱮᱴᱠᱮᱴᱚᱬᱮ ᱵᱩᱡᱷᱟᱹᱣ ᱫᱚ, ᱚᱱᱟ ᱫᱚ ᱪᱮᱫ ᱮᱢ ᱪᱤᱠᱟᱹ ᱫᱟᱲᱮᱭᱟᱜᱼᱟ? ᱟᱪᱪᱷᱟ, ᱢᱟ ᱟᱢ ᱞᱟᱹᱭ ᱢᱮ᱾ ᱟᱢ ᱡᱩᱫᱤ ᱱᱤᱛᱚᱜ ᱜᱮ ᱥᱮᱛᱟ ᱫᱚ ᱥᱮᱛᱟᱢ ᱢᱮᱛᱟᱭᱟ, ᱛᱟᱦᱞᱮ ᱟᱫᱚ ᱩᱱᱤ ᱦᱚᱲ ᱢᱮᱱᱟ, "ᱥᱮᱛᱟ ᱫᱚ ᱵᱟᱝ ᱠᱟᱱᱟᱭᱟ ᱱᱩᱭ ᱫᱚ, ᱱᱩᱭ ᱫᱚ ᱛᱩᱭᱩ ᱠᱟᱱᱟᱭ᱾" ᱟᱪᱪᱷᱟ, ᱟᱨ ᱟᱢᱮ ᱨᱟᱸᱜᱟᱣᱮᱫ ᱢᱮᱭᱟ, ᱟᱫᱚ ᱫᱷᱩᱨ, ᱠᱳᱱᱳ ᱟᱢ ᱱᱩᱭ ᱥᱮᱛᱟ ᱫᱚ ᱥᱮᱛᱟ, ᱱᱩᱭ ᱫᱚ ᱥᱮᱛᱟᱢ ᱛᱩᱭᱩ ᱠᱟᱱᱟᱭ, ᱥᱮᱛᱟᱢ ᱞᱟᱹᱭᱮ ᱠᱟᱱᱟ ᱡᱩᱫᱤ ᱢᱮᱱᱠᱷᱟᱱ, ᱛᱟᱦᱞᱮ ᱟᱢ ᱪᱮᱫ ᱮᱢ ᱢᱮᱱᱟ? ᱪᱮᱫ ᱮᱢ ᱢᱮᱱ ᱫᱟᱲᱮᱭᱟᱭᱟ? ᱥᱮᱛᱟ ᱜᱮ ᱢᱮᱛᱟᱭ ᱦᱩᱭᱩᱜᱼᱟ᱾ ᱥᱮᱛᱟ, ᱟᱢ ᱫᱚ ᱥᱮᱛᱟ ᱫᱚ ᱥᱮᱛᱟ ᱜᱮᱢ ᱢᱮᱛᱟᱭ ᱠᱟᱱᱟ, ᱩᱱᱤ ᱚᱱᱟᱛᱮ ᱨᱟᱸᱜᱟᱜ ᱠᱟᱱᱟᱭ, ᱨᱟᱸᱜᱟᱣᱟᱢ ᱠᱟᱱᱟᱭ᱾ ᱦᱮᱸ, ᱠᱳᱱᱳ ᱵᱟᱹᱵᱩ, ᱱᱚᱣᱟ ᱫᱚ ᱪᱮᱫ ᱮᱢ ᱞᱟᱹᱭᱮᱜᱼᱟ ᱡᱮ ᱥᱮᱛᱟ ᱠᱟᱱᱟᱭ? ᱦᱮᱸ᱾ ᱥᱮᱛᱟ ᱫᱚ ᱢᱮᱨᱚᱢ ᱠᱟᱱᱟᱭ᱾ ᱥᱮᱛᱟ ᱫᱚᱭ ᱢᱮᱨᱚᱢ ᱠᱟᱱᱟ᱾ ᱩᱱᱤ ᱡᱩᱫᱤ ᱚᱱᱟᱭ ᱢᱮᱱᱟᱭ ᱡᱮ ᱠᱳᱱᱳ ᱵᱟᱹᱵᱩ, ᱱᱚᱣᱟ ᱫᱚ ᱥᱮᱛᱟ ᱠᱟᱱᱟᱭ, ᱦᱮᱸ, ᱟᱨ ᱟᱢ ᱥᱮᱛᱟ ᱫᱚ ᱥᱮᱛᱟ, ᱠᱩᱞᱤᱭᱮᱫ ᱢᱮᱭᱟ, "ᱱᱩᱭ ᱫᱚ ᱪᱤᱞᱤ ᱠᱟᱱᱟᱭ? ᱢᱟ ᱞᱟᱹᱭ ᱢᱮ ᱠᱳᱱᱳ ᱵᱟᱹᱵᱩ᱾" ᱟᱢᱮᱢ ᱞᱟᱹᱭᱫᱟ ᱥᱮᱛᱟ ᱠᱟᱱᱟᱭ᱾ ᱟᱫᱚ ᱦᱟᱹᱴ, ᱟᱢ ᱫᱚ ᱥᱚᱢᱟᱡᱮᱢ ᱵᱟᱹᱲᱤᱡᱮᱜᱼᱟ, ᱥᱚᱢᱟᱡᱮᱢ ᱵᱟᱹᱲᱤᱡ ᱮᱫᱟ, ᱥᱟᱶᱛᱟᱢ ᱵᱟᱹᱲᱤᱡ ᱮᱫᱟ᱾ ᱱᱩᱭ ᱫᱚ ᱥᱮᱛᱟ ᱫᱚ ᱵᱟᱝ, ᱱᱩᱭ ᱫᱚ ᱢᱮᱨᱚᱢ ᱠᱟᱱᱟᱭ᱾ ᱟᱫᱚ ᱪᱮᱫ ᱮᱢ ᱵᱩᱡᱷᱟᱹᱣᱮᱭᱟ ᱩᱱᱤ, ᱢᱟ ᱞᱟᱹᱭ ᱢᱮ? ᱥᱟᱹᱨᱤ ᱠᱟᱛᱷᱟ ᱞᱟᱹᱭᱛᱮ, ᱥᱮᱛᱟ ᱫᱚ ᱥᱮᱛᱟᱢ ᱞᱟᱹᱭᱟᱭ ᱠᱟᱱ ᱠᱷᱟᱹᱛᱤᱨ ᱛᱮ ᱩᱱᱤ ᱨᱟᱹᱜᱤᱭᱟᱢ ᱠᱟᱱᱟ᱾ ᱦᱟᱹᱴ, ᱟᱢ ᱫᱚ ᱥᱟᱶᱛᱟᱢ ᱵᱟᱹᱲᱤᱡ ᱮᱫᱟ ᱠᱳᱱᱳ ᱵᱟᱹᱵᱩ᱾ ᱵᱟᱹᱲᱤᱡ ᱦᱚᱲ ᱠᱟᱱᱟᱢ᱾ ᱥᱮᱛᱟ ᱫᱚ ᱥᱮᱛᱟᱢ ᱢᱮᱛᱟᱭ ᱠᱟᱱᱟ᱾ ᱥᱮᱛᱟ ᱫᱚ ᱥᱮᱛᱟ ᱜᱮᱛᱚᱧ ᱢᱮᱛᱟᱭᱟ᱾ ᱢᱮᱨᱚᱢ ᱫᱚ ᱛᱷᱚᱲᱤᱧ ᱢᱮᱱ ᱫᱟᱲᱮᱭᱟᱭᱟ᱾ ᱛᱚ ᱯᱨᱚᱵᱞᱮᱢ ᱱᱚᱜᱼᱚᱭ ᱱᱚᱝᱠᱟᱱ ᱡᱟᱭᱜᱟ ᱨᱮ ᱥᱮᱴᱮᱨ ᱟᱠᱟᱱ ᱛᱟᱵᱚᱱᱟ᱾ ᱡᱟᱦᱟᱸ ᱞᱮᱠᱟᱛᱮ ᱟᱥᱚᱞ ᱯᱷᱩᱴᱵᱚᱞ ᱠᱷᱮᱞᱳᱰ ᱠᱚᱢ ᱧᱮᱞ ᱵᱟᱲᱟ ᱟᱠᱟᱫ ᱜᱮᱭᱟ ᱥᱮ? ᱦᱮᱸ, ᱧᱮᱞ ᱜᱮ᱾ ᱧᱮᱞᱟᱢ, ᱢᱤᱫᱴᱮᱱ ᱯᱞᱮᱭᱟᱨ ᱟᱹᱰᱤ ᱵᱮᱥ ᱮ ᱠᱷᱮᱞᱳᱰ ᱠᱟᱱᱟ, ᱟᱹᱰᱤ ᱵᱮᱥ ᱮ ᱠᱷᱮᱞᱳᱰ ᱠᱟᱱᱟ᱾ ᱟᱨ ᱢᱤᱫᱴᱮᱱ ᱯᱞᱮᱭᱟᱨ ᱫᱚ ᱢᱮᱱᱟᱭᱟ ᱡᱮ ᱟᱡ ᱦᱚᱸ ᱵᱟᱭ ᱠᱷᱮᱞᱳᱰᱟ ᱟᱨ ᱵᱮᱥᱤᱡ ᱡᱟᱦᱟᱸᱭ ᱠᱷᱮᱞᱳᱰ ᱠᱟᱱᱟ ᱩᱱᱤ ᱦᱚᱸ ᱵᱟᱭ ᱠᱷᱮᱞᱳᱰ ᱦᱚᱪᱚᱣᱟᱭᱟ᱾ ᱠᱷᱟᱹᱞᱤ ᱠᱟᱴᱟᱭ ᱞᱟᱦᱟᱣᱟᱭᱟ ᱟᱨᱮ ᱦᱟᱲᱟᱜ ᱵᱷᱤᱸᱫᱟᱹᱲᱮᱭᱟ᱾ ᱱᱚᱣᱟ ᱢᱮᱱᱴᱟᱞᱤᱴᱤ ᱟᱵᱚᱣᱟᱜ ᱵᱚᱦᱚᱜ ᱨᱮ ᱦᱮᱡ ᱟᱠᱟᱱᱟ ᱱᱤᱛᱚᱜ, ᱟᱵᱚ ᱥᱟᱶᱛᱟ ᱨᱮᱱ ᱦᱚᱲᱟᱜ᱾ ᱤᱧ ᱵᱟᱹᱧ ᱪᱤᱠᱟᱹᱭᱟ, ᱮᱴᱟᱜ ᱦᱚᱲ ᱦᱚᱸ ᱵᱟᱹᱧ ᱪᱤᱠᱟᱹ ᱦᱚᱪᱚᱣᱟᱭᱟ᱾ ᱮᱴᱟᱜ ᱦᱚᱲ ᱦᱚᱸ ᱵᱟᱹᱧ ᱪᱤᱠᱟᱹ ᱦᱚᱪᱚ ᱠᱚᱣᱟ᱾ ᱢᱮᱱᱠᱷᱟᱱ ᱟᱵᱚ ᱫᱚ ᱚᱱᱟ ᱦᱚᱸ ᱵᱟᱵᱚ ᱠᱟᱹᱢᱤ ᱠᱟᱱᱟ᱾ ᱨᱮᱥᱱᱟᱞ ᱠᱚᱫᱚ ᱚᱱᱟ ᱦᱚᱸ ᱵᱟᱝ ᱠᱚ ᱠᱟᱹᱢᱤᱭᱟ᱾ ᱨᱮᱥᱱᱟᱞ ᱫᱚ ᱥᱤᱱᱟᱹᱢ ᱱᱚᱣᱟ ᱠᱚ ᱨᱚᱲᱮᱫᱼᱟ ᱡᱮ ᱥᱟᱹᱨᱤᱭᱟᱜ ᱞᱮ ᱨᱚᱲᱮᱫᱼᱟ ᱟᱨ ᱥᱟᱹᱨᱤᱭᱟᱜ ᱞᱮ ᱨᱚᱲᱟ᱾ ᱟᱫᱚ ᱟᱵᱚ ᱫᱚ ᱥᱟᱹᱨᱤᱭᱟᱜ ᱵᱚ ᱨᱚᱲᱮᱫ ᱠᱟᱱᱟ, ᱚᱱᱟ ᱫᱚ ᱡᱟᱦᱟᱸ ᱞᱮᱠᱟᱢ ᱞᱟᱹᱭ ᱠᱮᱫ, ᱥᱮᱛᱟ ᱫᱚ ᱥᱮᱛᱟᱧ ᱢᱮᱛᱟᱭ ᱠᱟᱫᱮ ᱛᱮ ᱟᱢᱨᱮᱱ ᱜᱟᱛᱮ ᱠᱚᱲᱟᱭ ᱨᱟᱹᱜᱤᱭᱟᱫ ᱢᱮᱭᱟ᱾ ᱛᱚ ᱚᱱᱮ ᱚᱱᱠᱟ ᱟᱞᱮ ᱫᱚ ᱥᱟᱹᱨᱤᱭᱟᱜ ᱞᱮ ᱨᱚᱲᱮᱫ ᱠᱟᱱᱛᱮ ᱯᱷᱤᱨ ᱱᱩᱠᱩ ᱫᱷᱟᱨᱢᱤᱠ ᱦᱚᱲ, ᱱᱩᱠᱩ ᱦᱚᱲ ᱠᱚ ᱨᱟᱹᱜᱤᱜ ᱠᱟᱱᱟ ᱠᱚ᱾ ᱨᱟᱹᱜᱤᱜ ᱠᱟᱱᱟ ᱨᱚᱵᱤᱱ ᱦᱮᱢᱵᱨᱚᱢ ᱚᱠᱚᱭ ᱠᱟᱱᱟᱭ ᱵᱟᱲᱟᱭᱟᱢ? ᱨᱚᱵᱤᱱ ᱦᱮᱢᱵᱨᱚᱢ ᱫᱚ ᱤᱥᱟᱹᱭ ᱠᱟᱱᱟᱭ᱾ ᱟᱢ ᱵᱟᱲᱟᱭ ᱠᱮᱫᱟᱢ ᱪᱤᱠᱟᱹᱛᱮ ᱤᱧ ᱤᱥᱟᱹᱭ ᱠᱟᱹᱱᱟᱹᱧ? ᱯᱨᱚᱛᱷᱚᱢ ᱠᱟᱛᱷᱟ ᱱᱚᱣᱟ ᱠᱟᱱᱟ᱾ ᱟᱨᱚ ᱠᱚ ᱞᱟᱹᱭ ᱟᱠᱟᱫ ᱡᱮ ᱨᱚᱵᱤᱱ ᱦᱮᱢᱵᱨᱚᱢ ᱫᱚ ᱦᱩᱭᱩᱜ ᱠᱟᱱᱟ ᱤᱝᱨᱮᱡᱽ ᱨᱮᱱ ᱦᱚᱯᱚᱱ᱾ ᱟᱫᱚ ᱤᱧ ᱢᱚᱱᱮ ᱢᱚᱱᱮᱧ ᱞᱟᱹᱭᱟ ᱡᱮ ᱤᱧ ᱵᱟᱵᱟ ᱴᱷᱮᱱ ᱜᱟᱛᱮᱧ ᱛᱟᱦᱮᱸ ᱞᱮᱱᱟ ᱥᱮ, ᱤᱧ ᱵᱟᱵᱟ ᱫᱚ ᱪᱮᱫ ᱤᱝᱨᱮᱡᱽ ᱨᱮᱭ ᱛᱟᱦᱮᱸ ᱞᱮᱱᱟ? ᱥᱮ ᱤᱝᱨᱮᱡᱽ ᱠᱟᱱᱟᱭ? ᱤᱝᱨᱮᱡᱽ ᱵᱤᱨᱩᱫᱷ ᱨᱮ ᱦᱩᱞᱥᱟᱹᱭ ᱞᱮᱫ ᱤᱧ ᱵᱟᱵᱟ᱾ ᱦᱩᱞᱜᱟᱹᱨᱤᱭᱟᱹᱭ ᱛᱟᱦᱮᱸ ᱞᱮᱱᱟ, ᱤᱝᱨᱮᱡᱽ ᱫᱚ ᱵᱟᱭ ᱛᱟᱦᱮᱸ ᱞᱮᱱᱟ᱾ ᱟᱢ ᱡᱟᱦᱟᱸ ᱛᱤᱱᱟᱹᱜ ᱱᱤᱛᱚᱜ ᱢᱮᱛᱟᱭ ᱨᱮᱦᱚᱸ ᱤᱝᱨᱮᱡᱽ ᱠᱟᱱᱟᱭ ᱥᱮ ᱤᱭᱟᱹ ᱠᱟᱱᱟᱭ, ᱟᱢ ᱢᱮᱱᱛᱮ ᱫᱚ ᱤᱧ ᱫᱚ ᱵᱟᱹᱧ ᱤᱝᱨᱮᱡᱽ ᱜᱚᱫᱚᱜᱼᱟ᱾ ᱵᱟᱹᱲᱤᱡ ᱦᱚᱲ ᱫᱚ ᱩᱱᱠᱩ᱾ ᱟᱨᱮ, ᱡᱟᱦᱟᱸ ᱪᱮᱛᱟᱱ ᱨᱮ ᱨᱚᱯᱚᱲ ᱦᱩᱭᱩᱜ ᱠᱟᱱᱟ, ᱚᱱᱟ ᱪᱮᱛᱟᱱ ᱨᱮ ᱡᱩᱠᱛᱤ ᱥᱟᱞᱟᱜ ᱨᱚᱯᱚᱲ ᱢᱮᱥᱮ᱾ ᱡᱩᱠᱛᱤ ᱨᱮᱫᱚ ᱵᱟᱝ ᱠᱚ ᱦᱤᱡᱩᱜᱼᱟ ᱛᱚ, ᱡᱩᱠᱛᱤ ᱨᱮᱫᱚ ᱵᱟᱝ ᱠᱚ ᱦᱤᱡᱩᱜᱼᱟ᱾ ᱩᱱᱠᱩ ᱟᱠᱚ ᱡᱟᱦᱟᱸ ᱠᱚ ᱢᱚᱱᱮ ᱠᱚ ᱚᱱᱟᱜᱮ, ᱚᱱᱟᱜᱮ, ᱚᱱᱟᱜᱮ᱾ ᱡᱩᱠᱛᱤ ᱫᱚ ᱵᱟᱝ ᱠᱚ ᱦᱤᱡᱩᱜᱼᱟ᱾ ᱩᱱᱤ ᱜᱮ ᱚᱱᱮ ᱡᱮ ᱡᱮᱫ ᱠᱚ ᱢᱚᱱᱮ ᱟᱠᱟᱫ ᱡᱮ ᱱᱚᱣᱟ ᱜᱮ ᱥᱟᱹᱨᱤ, ᱱᱚᱣᱟ ᱜᱮ ᱥᱟᱹᱨᱤ, ᱟᱫᱚ ᱟᱢᱟᱜ ᱫᱚ ᱵᱟᱝ ᱥᱟᱹᱨᱤ ᱩᱫᱤᱥ ᱨᱮᱦᱚᱸ᱾ ᱚᱱᱮ ᱚᱱᱟᱜᱮ ᱡᱮ ᱟᱢ ᱫᱚ ᱠᱟᱴᱟᱢ ᱞᱟᱦᱟ ᱜᱚᱫ ᱮᱭᱟ ᱟᱨ ᱤᱧᱮᱢ ᱦᱟᱲᱟᱜ ᱜᱚᱫᱟᱹᱧ ᱠᱟᱱᱟ, ᱦᱟᱱᱟ ᱱᱚᱣᱟ ᱢᱮᱱ ᱠᱟᱛᱮᱫ, ᱡᱮ ᱨᱚᱵᱤᱱ ᱦᱮᱢᱵᱨᱚᱢ ᱫᱚ ᱤᱥᱟᱹᱭ ᱠᱟᱱᱟᱭ, ᱛᱟᱨ ᱢᱟᱱᱮ ᱤᱥᱟᱹᱭ ᱠᱚ ᱢᱚᱡᱽ ᱜᱮᱭᱟ ᱟᱢᱟᱜ ᱠᱟᱛᱷᱟ ᱛᱮ᱾ ᱛᱟᱦᱚᱞᱮ ᱵᱟᱹᱵᱩ, ᱩᱱᱟᱹᱜ ᱡᱩᱫᱤᱢ ᱢᱮᱱᱟ ᱡᱮ ᱨᱚᱵᱤᱱ ᱦᱮᱢᱵᱨᱚᱢ ᱫᱚ ᱥᱟᱹᱨᱤ ᱠᱟᱛᱷᱟ ᱨᱚᱲ ᱛᱮ ᱡᱩᱫᱤ ᱤᱥᱟᱹᱭᱮᱢ ᱵᱮᱱᱟᱣᱮ ᱠᱟᱱᱟ, ᱛᱟᱦᱚᱞᱮ ᱵᱷᱟᱹᱭ, ᱛᱟᱦᱚᱞᱮ ᱤᱥᱟᱹᱭ ᱠᱚᱫᱚ ᱥᱟᱹᱨᱤ ᱜᱮᱭᱟ ᱠᱚ, ᱛᱟᱦᱚᱞᱮ ᱟᱢ ᱫᱚ ᱪᱮᱫ ᱮᱢ ᱪᱤᱠᱟᱹᱭᱮᱫᱟ? ᱟᱢ ᱦᱚᱸ ᱤᱥᱟᱹᱭᱚᱜ ᱢᱮ ᱛᱟᱦᱚᱞᱮ᱾ ᱟᱢ ᱜᱮᱢ ᱯᱩᱨᱩᱯ ᱮᱫ ᱫᱚ ᱡᱮ ᱥᱟᱹᱨᱤ, ᱡᱮ ᱨᱚᱵᱤᱱ ᱦᱮᱢᱵᱨᱚᱢ ᱫᱚ ᱤᱥᱟᱹᱭ ᱠᱟᱱᱟᱭ᱾ ᱨᱚᱵᱤᱱ ᱦᱮᱢᱵᱨᱚᱢ ᱡᱩᱫᱤ ᱤᱥᱟᱹᱭ ᱠᱟᱱᱟᱭ ᱵᱟᱹᱵᱩ, ᱛᱟᱦᱚᱞᱮ ᱥᱟᱹᱨᱤ ᱠᱟᱛᱷᱟᱭ ᱨᱚᱲᱮᱫᱼᱟᱭ, ᱡᱩᱠᱛᱤ ᱥᱟᱞᱟᱜ ᱠᱟᱛᱷᱟᱭ ᱨᱚᱲᱮᱫᱼᱟᱭ, ᱥᱟᱭᱮᱱᱴᱤᱯᱷᱤᱠ ᱴᱮᱢᱯᱟᱨᱟᱢᱮᱱᱴ ᱨᱮᱱᱟᱜ ᱠᱟᱛᱷᱟᱭ ᱞᱟᱹᱭᱫᱟ᱾ ᱦᱮᱸ, ᱛᱟᱦᱚᱞᱮ ᱵᱟᱹᱵᱩ ᱟᱢ ᱦᱚᱸ ᱤᱥᱟᱹᱭᱚᱜ ᱢᱮ ᱜᱟᱯᱟ ᱠᱷᱚᱱ᱾ ᱚᱠᱚᱭ ᱢᱟᱱᱟ ᱟᱠᱟᱫ ᱢᱮᱭᱟ? ᱠᱟᱛᱷᱟ ᱫᱚ ᱚᱱᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ ᱱᱚᱣᱟ ᱡᱮ ᱱᱩᱠᱩ ᱦᱚᱲ ᱡᱟᱦᱟᱸ ᱛᱤᱨᱮ ᱵᱟᱭ ᱫᱟᱲᱮᱭᱟᱜᱼᱟ, ᱛᱚᱠᱷᱚᱱ ᱟᱢᱮ ᱯᱚᱥᱲᱟᱣ ᱢᱮᱭᱟ᱾ ᱱᱩᱭ ᱫᱚ ᱤᱥᱟᱹᱭ ᱠᱟᱱᱟᱭ, ᱱᱩᱭ ᱫᱚ ᱤᱝᱨᱮᱡᱽ ᱠᱟᱱᱟᱭ, ᱱᱩᱭ ᱫᱚ ᱵᱤᱫᱷᱣᱟᱹ ᱜᱮᱭᱟᱭ, ᱱᱩᱭ ᱫᱚ ᱦᱟᱱᱠᱟ ᱜᱮᱭᱟᱭ, ᱱᱟᱝᱠᱟ ᱜᱮᱭᱟᱭ, ᱟᱨ ᱟᱹᱰᱤ ᱵᱟᱹᱲᱤᱡ ᱵᱟᱹᱲᱤᱡ ᱠᱤᱪᱷᱩ ᱧᱮᱞ ᱠᱟᱜ ᱜᱮᱭᱟᱢ, ᱪᱮᱫ ᱮᱢ ᱢᱮᱱᱟ, ᱥᱳᱥᱟᱞ ᱢᱤᱰᱤᱭᱟ ᱨᱮ ᱪᱟᱹᱞᱩᱜ ᱠᱟᱱᱟ᱾ ᱛᱚ ᱱᱩᱠᱩ ᱦᱚᱲ ᱫᱚ ᱛᱤᱥ ᱦᱚᱸ ᱟᱥᱚᱞ ᱤᱧ ᱢᱮᱱᱫᱟ, ᱡᱩᱫᱤ ᱨᱚᱵᱤᱱ ᱦᱮᱢᱵᱨᱚᱢ ᱤᱫᱤ ᱠᱟᱛᱮ ᱡᱟᱦᱟᱱᱟᱜ ᱯᱨᱚᱵᱞᱮᱢ ᱮᱴᱠᱮᱴᱚᱬᱮ ᱢᱮᱱᱟᱜᱼᱟ, ᱡᱟᱦᱟᱱᱟᱜ ᱠᱩᱠᱞᱤ ᱢᱮᱱᱟᱜ ᱟᱠᱟᱫᱼᱟ, ᱦᱮᱸᱥᱮ? ᱮᱰᱨᱮᱥ ᱢᱮᱱᱟᱜᱼᱟ, ᱦᱤᱡᱩᱜ ᱢᱮᱥᱮ, ᱦᱤᱡᱩᱜ ᱢᱮ᱾ ᱥᱚᱥᱚᱢᱢᱟᱱ ᱟᱛᱮ ᱤᱧ ᱞᱟᱹᱭᱟᱢ, ᱫᱟᱨᱟᱢ ᱢᱤᱭᱟᱹᱧ, ᱫᱩᱲᱩᱵ ᱟᱞᱟᱝ, ᱵᱟᱞᱟᱝ ᱠᱷᱟᱹᱯᱟᱹᱨᱤᱜᱼᱟ᱾ ᱟᱭᱟᱜ ᱜᱮ ᱠᱮᱢᱮᱨᱟ ᱛᱟᱦᱮᱱᱟ, ᱤᱧᱟᱹᱜ ᱫᱚ ᱪᱮᱫ ᱜᱮ ᱵᱟᱝ ᱛᱟᱦᱮᱱᱟ᱾ ᱦᱮᱸ ᱛᱚ, ᱠᱮᱢᱮᱨᱟ ᱥᱟᱢᱟᱝ ᱨᱮ ᱡᱟᱦᱟᱸ ᱛᱤᱱᱟᱹᱜ ᱠᱟᱛᱷᱟ ᱨᱚᱲᱚᱜᱼᱟ, ᱡᱮᱢᱚᱱ ᱠᱮᱢᱮᱨᱟ ᱥᱟᱢᱟᱝ ᱨᱮ ᱫᱤᱥᱚᱢ ᱦᱚᱲ ᱠᱚ ᱧᱮᱞᱟ᱾ ᱛᱚᱵᱮ ᱛᱚ ᱥᱚᱴᱷᱤᱠ ᱵᱤᱪᱟᱹᱨ, ᱛᱚᱵᱮ ᱛᱚᱢ ᱵᱩᱡᱽ ᱫᱟᱲᱮᱭᱟᱜᱼᱟ᱾ ᱡᱟᱦᱟᱸᱭ ᱜᱮ ᱰᱤᱵᱮᱴᱟᱨ ᱢᱮᱱᱟᱜ ᱟᱠᱟᱫ ᱠᱚᱣᱟ ᱟᱵᱚᱨᱮᱱ, ᱢᱤᱫᱴᱮᱡ ᱠᱟᱛᱷᱟᱧ ᱞᱟᱹᱭᱟᱢ ᱠᱟᱱᱟ, ᱡᱟᱦᱟᱸ ᱫᱷᱚᱨᱚᱢ ᱨᱮᱱ ᱜᱮ, ᱱᱚᱣᱟ ᱫᱤᱥᱚᱢ ᱨᱮᱱᱟᱜ ᱡᱟᱦᱟᱸ ᱫᱷᱚᱨᱚᱢ ᱨᱮᱱ ᱜᱮ ᱰᱤᱵᱮᱴᱟᱨ ᱡᱩᱫᱤ ᱨᱚᱵᱤᱱ ᱦᱮᱢᱵᱨᱚᱢ ᱥᱟᱶᱛᱮ ᱰᱤᱵᱮᱴ ᱠᱚ ᱠᱷᱚᱡᱚᱜ ᱠᱟᱱᱟ, ᱤᱧ ᱞᱟᱹᱭᱟ ᱟᱯᱮᱭᱟᱜ ᱜᱮ ᱪᱮᱱᱮᱞ ᱟᱹᱜᱩᱭ ᱯᱮ, ᱟᱯᱮᱭᱟᱜ ᱜᱮ ᱠᱮᱢᱮᱨᱟ ᱟᱹᱜᱩᱭ ᱯᱮ, ᱨᱚᱵᱤᱱ ᱦᱮᱢᱵᱨᱚᱢ ᱫᱚ ᱪᱮᱫ ᱜᱮ ᱵᱟᱝ ᱛᱟᱦᱮᱱᱟ᱾ ᱟᱨ ᱟᱯᱮᱭᱟᱜ ᱛᱤᱱᱟᱹᱜ ᱜᱟᱱ ᱠᱩᱠᱞᱤ ᱢᱮᱱᱟᱜᱼᱟ ᱨᱚᱵᱤᱱ ᱴᱷᱮᱱ ᱞᱤᱠᱷᱤᱛᱚ ᱵᱷᱟᱵᱮ ᱱᱚᱰᱮ ᱫᱚᱦᱚᱭ ᱯᱮ, ᱚᱞ ᱠᱟᱛᱮ, ᱡᱮ ᱱᱚᱣᱟ ᱱᱚᱣᱟ ᱠᱚ ᱨᱮᱱᱟᱜ ᱨᱚᱵᱤᱱ ᱜᱚᱢᱠᱮ ᱟᱢ ᱛᱮᱞᱟ ᱮᱢ ᱦᱩᱭᱩᱜ ᱛᱟᱢᱟ ᱟᱞᱮᱭᱟᱜ ᱱᱚᱣᱟ ᱠᱮᱢᱮᱨᱟ ᱥᱟᱢᱟᱝ ᱨᱮ᱾ ᱨᱚᱵᱤᱱ ᱦᱮᱢᱵᱨᱚᱢ ᱡᱩᱫᱤ ᱛᱮᱞᱟ ᱵᱟᱭ ᱮᱢ ᱫᱟᱲᱮᱭᱟᱜᱼᱟ, ᱨᱚᱵᱤᱱ ᱦᱮᱢᱵᱨᱚᱢ ᱮᱠᱥᱯᱳᱡᱚᱜᱼᱟᱭ᱾ ᱮᱠᱥᱯᱳᱡᱚᱜᱼᱟᱭ᱾ ᱟᱨ ᱡᱩᱫᱤ ᱟᱢ ᱛᱮᱞᱟ ᱵᱟᱢ ᱮᱢ ᱫᱟᱲᱮᱭᱟᱫᱟ ᱱᱚᱣᱟ ᱨᱮᱱᱟᱜ ᱡᱚᱛᱷᱟᱛ ᱡᱚᱛᱷᱟᱛ, ᱟᱢᱟᱜ ᱛᱟᱦᱞᱮ ᱠᱮᱥ ᱧᱮᱞᱚᱜᱼᱟ᱾ ᱟᱢᱮᱢ ᱮᱠᱥᱯᱳᱡᱚᱜᱼᱟ᱾ ᱟᱢᱮᱢ ᱮᱠᱥᱯᱳᱡᱚᱜᱼᱟ, ᱦᱳᱭ᱾ ᱤᱱᱟᱹᱜ ᱜᱟᱱ ᱦᱚᱲ ᱛᱮᱠᱚ ᱞᱟᱜᱟᱣ ᱟᱠᱟᱱᱟ ᱨᱚᱵᱤᱱ ᱦᱮᱢᱵᱨᱚᱢ ᱛᱟᱭᱚᱢ ᱨᱮ, ᱢᱤᱫᱴᱮᱱ ᱦᱚᱸ ᱨᱚᱵᱤᱱ ᱦᱮᱢᱵᱨᱚᱢ ᱵᱟᱠᱚ ᱮᱠᱥᱯᱳᱡᱽ ᱫᱟᱲᱮᱭᱟᱭ ᱠᱟᱱᱟ᱾ ᱡᱟᱵᱠᱤ ᱞᱟᱹᱭ ᱫᱟᱭ ᱡᱮ ᱟᱢ ᱩᱫᱩᱜ ᱢᱮ ᱟᱨ 50 ᱞᱟᱠᱷ ᱴᱟᱠᱟ ᱤᱫᱤᱭ ᱢᱮ᱾ ᱛᱚ ᱚᱱᱟ ᱡᱤᱱᱤᱥ ᱜᱮ ᱱᱚᱰᱮ ᱩᱫᱩᱜ ᱠᱟᱛᱮ ᱟᱢ ᱮᱠᱥᱯᱳᱡᱽ ᱤᱧ ᱢᱮᱥᱮ ᱦᱳ᱾ ᱟᱢ ᱯᱩᱞᱤᱥ ᱟᱛᱮ ᱦᱤᱡᱩᱜ ᱢᱮ, ᱠᱳᱨᱴ ᱨᱮ ᱪᱟᱞᱟᱣ ᱠᱟᱛᱮ ᱩᱠᱤᱞ ᱥᱟᱵ ᱠᱟᱛᱮ ᱨᱚᱵᱤᱱ ᱦᱮᱢᱵᱨᱚᱢ ᱥᱟᱢᱟᱝ ᱨᱮ, ᱩᱠᱤᱞ ᱥᱟᱢᱟᱝ ᱨᱮ ᱫᱩᱲᱩᱵ ᱮᱱ, ᱠᱚᱞᱟᱨ ᱥᱟᱵ ᱠᱟᱛᱮ, ᱨᱚᱵᱤᱱ ᱦᱮᱢᱵᱨᱚᱢ ᱱᱚᱣᱟ ᱱᱚᱣᱟ ᱠᱚᱭ ᱞᱟᱹᱭ ᱮᱫᱟ, ᱨᱚᱵᱤᱱ ᱦᱮᱢᱵᱨᱚᱢ ᱱᱚᱝᱠᱟ ᱱᱚᱝᱠᱟᱭ ᱠᱟᱛᱷᱟᱭᱮᱫᱟ, ᱨᱚᱵᱤᱱ ᱦᱮᱢᱵᱨᱚᱢ ᱱᱚᱝᱠᱟ ᱱᱚᱝᱠᱟ ᱢᱤᱰᱤᱭᱟ ᱨᱮ ᱵᱟᱭᱤᱴ ᱮ ᱮᱢᱟᱜ ᱠᱟᱱᱟ, ᱪᱮᱱᱮᱞ ᱨᱮ ᱵᱟᱭᱤᱴ ᱮ ᱮᱢᱟᱜ ᱠᱟᱱᱟ, ᱠᱟᱹᱴᱤᱡ ᱦᱩᱰᱤᱧ ᱡᱚᱛᱚ ᱪᱮᱱᱮᱞ ᱨᱮ ᱵᱟᱭᱤᱴ ᱮ ᱮᱢᱟᱜ ᱠᱟᱱᱟ, ᱦᱮᱸᱥᱮ? ᱪᱮᱫᱟᱜ ᱵᱟᱠᱚ ᱥᱟᱵᱮᱱ ᱠᱟᱱᱟ? ᱥᱟᱵ ᱫᱚᱨᱠᱟᱨ᱾ ᱦᱮᱸ, ᱛᱚ ᱟᱵᱮᱱ ᱡᱩᱫᱤ ᱥᱳᱥᱟᱞ ᱢᱤᱰᱤᱭᱟ ᱨᱮ ᱡᱮᱦᱮᱛᱩ ᱜᱚᱴᱟ ᱪᱷᱩᱲᱭᱟᱹᱜ ᱠᱟᱱᱟ, ᱦᱮᱸ ᱥᱮ ᱵᱟᱝ? ᱡᱟᱦᱟᱱᱟᱜ ᱜᱟᱞᱟᱛ ᱛᱟᱦᱮᱸ ᱞᱮᱱᱠᱷᱟᱱ ᱥᱟᱵ ᱞᱟᱹᱠᱛᱤ ᱛᱟᱦᱮᱸ ᱠᱟᱱᱟ, ᱦᱮᱸ ᱥᱮ ᱵᱟᱝ? ᱮᱠᱟᱞ, ᱠᱚᱞᱟᱨ ᱨᱮ ᱥᱟᱵᱤᱧ ᱢᱟᱠᱚ᱾ ᱦᱮᱸ᱾ ᱠᱳᱨᱴ ᱨᱮ ᱤᱫᱤᱭ ᱢᱟᱠᱚ᱾ ᱦᱮᱸ, ᱠᱳᱨᱴ ᱨᱮ ᱤᱫᱤ ᱵᱟᱭ ᱯᱨᱚᱥᱮᱥ ᱞᱮᱠᱟᱛᱮ᱾ ᱦᱳᱭ, ᱤᱫᱤᱭ ᱢᱮ ᱥᱮ ᱦᱳ, ᱟᱢᱟᱜ ᱠᱮᱢᱮᱨᱟ ᱟᱹᱜᱩᱭ ᱢᱮ, ᱟᱢᱟᱜ ᱡᱟᱦᱟᱸ ᱛᱤᱱᱟᱹᱜ ᱢᱤᱰᱤᱭᱟ ᱢᱮᱱᱟᱜ ᱟᱹᱜᱩᱭ ᱢᱮ᱾ ᱚᱱᱟ ᱫᱤᱥᱚᱢ ᱦᱚᱲ ᱠᱚ ᱵᱤᱪᱟᱹᱨᱟᱠᱚ, ᱚᱱᱟ ᱥᱟᱱᱟᱢ ᱠᱤᱪᱷᱩ ᱠᱚ ᱧᱮᱞᱟᱠᱚ, ᱚᱠᱚᱭ ᱠᱳᱨᱴ ᱨᱮ ᱤᱫᱤᱭ ᱦᱩᱭᱩᱜᱼᱟ, ᱚᱠᱚᱭ ᱫᱚ ᱛᱟᱦᱮᱱᱟ᱾ ᱚᱱᱟᱜᱮ ᱠᱟᱛᱷᱟ ᱢᱟ, ᱚᱱᱟᱜᱮ ᱠᱟᱛᱷᱟ ᱢᱟ᱾ ᱢᱮᱱᱠᱷᱟᱱ ᱛᱮᱦᱮᱧ ᱫᱷᱟᱹᱨᱤᱡ ᱛᱮ ᱚᱠᱚᱭ ᱦᱚᱸ ᱵᱟᱝᱠᱚ ᱞᱟᱦᱟ ᱦᱤᱡᱩᱜ ᱠᱟᱱ ᱛᱟᱵᱚᱱᱟ᱾ ᱛᱟᱨ ᱢᱟᱱᱮ ᱚᱠᱚᱭ ᱠᱚ ᱵᱟᱝᱠᱚ ᱞᱟᱦᱟ, ᱩᱱᱠᱩ ᱫᱚ ᱢᱟᱱᱮ ᱫᱟᱱᱟᱝ ᱨᱮᱜᱮ ᱠᱚ ᱢᱮᱱᱟ ᱛᱚ᱾ ᱛᱟᱨ ᱢᱟᱱᱮ ᱦᱩᱭᱩᱜ ᱠᱟᱱᱟ ᱮᱠᱥᱯᱳᱡᱽ ᱮᱱᱟ᱾ ᱠᱟᱛᱷᱟ ᱢᱟ᱾ ᱡᱮ ᱚᱱᱟ ᱨᱮ ᱫᱟᱲᱮ ᱵᱟᱹᱱᱩᱜ ᱟᱱᱟ᱾ ᱠᱤᱪᱷᱩ ᱱᱤᱛᱚᱜ ᱦᱟᱯᱮ, ᱦᱚᱞᱟᱧ ᱧᱟᱢ ᱠᱮᱫᱟ᱾ ᱟᱥᱚᱞ ᱵᱤᱡᱤᱧ ᱛᱟᱦᱮᱸ ᱞᱮᱱᱟ, ᱵᱟᱨ ᱯᱮ ᱫᱤᱱ ᱵᱤᱡᱤ ᱠᱟᱹᱴᱤᱡ ᱤᱧ ᱛᱟᱦᱮᱸ ᱞᱮᱱᱟ᱾ ᱦᱚᱞᱟ ᱢᱤᱫᱴᱮᱡ ᱵᱮᱢᱟᱱ ᱠᱚᱲᱟ ᱢᱤᱫᱴᱮᱱ ᱤᱧ ᱵᱷᱤᱰᱤᱭᱳᱧ ᱧᱮᱞ ᱠᱮᱜᱼᱟ, ᱡᱟᱦᱟᱸ ᱫᱚ ᱞᱟᱹᱭᱮᱜᱼᱟᱭ ᱡᱮ 242 ᱡᱚᱱ ᱠᱚ ᱜᱚᱡ ᱮᱱᱟ, ᱢᱮᱱᱠᱷᱟᱱ ᱢᱤᱫ ᱦᱚᱲᱮ ᱵᱟᱧᱪᱟᱣ ᱮᱱᱟ ᱵᱚᱸᱜᱟ ᱫᱟᱲᱮᱛᱮ, ᱚᱞᱚᱠᱤᱠ ᱫᱟᱲᱮᱛᱮ᱾ ᱯᱟᱥᱮᱡ ᱧᱮᱞ ᱠᱟᱜ ᱜᱮᱭᱟ ᱟᱢ ᱦᱚᱸ᱾ ᱟᱨ ᱱᱚᱣᱟ ᱦᱚᱸ ᱤᱧᱟᱹᱜ ᱚᱸᱰᱮ ᱯᱷᱳᱴᱳᱭ ᱞᱟᱜᱟᱣ ᱟᱠᱟᱫᱼᱟ᱾ ᱴᱷᱤᱠ᱾ ᱟᱪᱪᱷᱟ, ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱟᱠᱟᱫ ᱠᱚᱣᱟ, ᱡᱚᱛᱚ ᱜᱮ ᱤᱧ ᱵᱚᱭᱦᱟ ᱞᱮᱠᱟᱧ ᱢᱚᱱᱮ ᱠᱚᱣᱟ, ᱜᱟᱛᱮ ᱞᱮᱠᱟᱧ ᱢᱚᱱᱮ ᱠᱚᱣᱟ᱾ ᱟᱪᱪᱷᱟ, ᱢᱤᱫ ᱫᱷᱟᱣ ᱦᱚᱸ ᱵᱮᱢᱟᱱ ᱠᱚᱲᱟ ᱤᱧ ᱥᱟᱶᱛᱮ ᱵᱟᱭ ᱨᱚᱯᱚᱲ ᱠᱮᱜᱼᱟ ᱱᱚᱣᱟ ᱤᱫᱤ ᱠᱟᱛᱮ, ᱡᱮ ᱨᱚᱵᱤᱱ ᱫᱟ, ᱤᱧᱟᱹᱜ ᱠᱟᱹᱴᱤᱡ ᱠᱚᱱᱯᱷᱤᱭᱩᱡᱽ ᱢᱮᱱᱟᱜᱼᱟ, ᱥᱟᱹᱨᱤ ᱜᱮ ᱵᱚᱸᱜᱟ ᱫᱟᱲᱮ ᱢᱮᱱᱟᱜᱼᱟ ᱥᱮ ᱵᱟᱝ, ᱥᱮ ᱱᱩᱭ ᱦᱚᱲ ᱡᱟᱦᱟᱸᱭ ᱵᱟᱧᱪᱟᱣ ᱮᱱᱟ ᱩᱱᱤ ᱫᱚ ᱵᱚᱸᱜᱟ ᱫᱟᱲᱮ᱾ ᱤᱧ ᱞᱟᱹᱭᱟᱢ ᱠᱟᱱᱟ, ᱮᱠᱵᱟᱨᱮ A to Z ᱩᱴᱤ ᱩᱴᱤᱧ ᱞᱟᱹᱭᱟᱭ ᱠᱮᱭᱟ᱾ ᱩᱴᱤ ᱩᱴᱤᱧ ᱞᱟᱹᱭᱟᱭ ᱠᱮᱭᱟ ᱡᱮ ᱩᱱᱤ ᱵᱟᱧᱪᱟᱣ ᱮᱱᱟ ᱪᱤᱠᱟᱹ ᱞᱮᱠᱟᱨᱮ, ᱪᱮᱫ ᱦᱩᱭ ᱟᱠᱟᱱ ᱛᱟᱦᱮᱱᱟ, ᱪᱮᱫᱟᱜ ᱵᱟᱧᱪᱟᱣ ᱮᱱᱟ, ᱪᱮᱫ ᱪᱮᱫ ᱠᱚ᱾ ᱵᱟᱝ, ᱩᱱᱤ ᱥᱟᱢᱟᱝ ᱥᱤᱴ ᱨᱮ ᱛᱟᱦᱮᱸ ᱞᱮᱱᱟ, ᱥᱟᱢᱟᱝ ᱥᱤᱴ ᱨᱮᱱᱟᱜ ᱞᱟᱦᱟᱨᱮ ᱛᱷᱟᱹᱯᱤᱝᱚᱜᱼᱟ, ᱛᱷᱟᱹᱯᱤᱝ ᱞᱮᱱᱠᱷᱟᱱ ᱩᱱᱤ ᱜᱮ ᱞᱟᱦᱟᱨᱮ ᱜᱚᱡ ᱠᱚᱜᱼᱟ, ᱢᱮᱱᱠᱷᱟᱱ ᱩᱱᱤ ᱵᱟᱧᱪᱟᱣ ᱮᱱᱟ, ᱱᱚᱣᱟ ᱜᱮ ᱵᱚᱸᱜᱟ ᱫᱟᱲᱮ ᱠᱟᱱᱟ᱾ ᱞᱟᱹᱭ᱾ ᱟᱫᱚ ᱢᱟᱱᱮ ᱦᱚᱲ ᱫᱚ ᱢᱟᱱᱮ ᱯᱩᱨᱟᱹ ᱵᱚᱸᱜᱟ ᱵᱩᱨᱩ ᱨᱮᱜᱮ ᱯᱟᱹᱛᱭᱟᱹᱣ ᱢᱮᱱᱟᱜ ᱠᱚᱣᱟ, ᱵᱚᱸᱜᱟ ᱵᱩᱨᱩ ᱨᱮᱜᱮ᱾ ᱥᱩᱫᱷᱩ ᱞᱟᱹᱭ ᱫᱟᱠᱚ ᱟᱨ ᱵᱚᱸᱜᱟ ᱩᱱᱟᱹᱜ ᱜᱟᱱ ᱦᱚᱲ ᱠᱚ ᱜᱚᱡ ᱮᱱ, ᱚᱱᱟ ᱦᱚᱸᱭ ᱞᱟᱹᱭᱫᱟ ᱡᱮ ᱟᱡ ᱵᱟᱹᱦᱩ ᱫᱚ ᱩᱱᱤ ᱵᱚᱸᱜᱟ ᱴᱷᱮᱡ ᱠᱷᱚᱡ ᱞᱮᱱᱟᱭ, ᱤᱧ ᱨᱮᱱ ᱡᱟᱶᱟᱭ ᱡᱮᱱᱚ ᱵᱮᱥᱛᱮ ᱨᱩᱣᱟᱹᱲ ᱢᱟ᱾ ᱟᱨ ᱩᱱᱠᱩ ᱡᱟᱦᱟᱸ ᱨᱮᱱ ᱟᱨ ᱠᱚ ᱛᱟᱦᱮᱸ ᱞᱮᱱᱟ, ᱩᱱᱠᱩ ᱫᱚ ᱵᱤᱱᱟᱹ ᱵᱚᱸᱜᱟ ᱵᱩᱨᱩ ᱦᱚᱲ ᱠᱚ ᱛᱟᱦᱮᱸ ᱞᱮᱱᱟ᱾ ᱦᱮᱸ᱾ 242 ᱡᱚᱱ ᱡᱟᱦᱟᱸᱭ ᱠᱚ ᱜᱚᱡ ᱮᱱᱟ, ᱩᱱᱠᱩ ᱫᱚ ᱵᱤᱱᱟᱹ ᱵᱚᱸᱜᱟ ᱵᱩᱨᱩ ᱦᱚᱲ ᱠᱚ ᱛᱟᱦᱮᱸ ᱞᱮᱱᱟ ᱠᱤ? ᱥᱮ ᱨᱮᱥᱱᱟᱞ ᱦᱚᱲ ᱠᱚ ᱛᱟᱦᱮᱸ ᱞᱮᱱᱟ? ᱵᱟᱝ, ᱨᱮᱥᱱᱟᱞ ᱦᱚᱲ ᱢᱟ ᱵᱟᱝ ᱠᱟᱱᱟ ᱠᱚ, ᱡᱚᱛᱚ ᱫᱷᱟᱨᱢᱤᱠ ᱦᱚᱲ ᱠᱚ ᱛᱟᱦᱮᱸ ᱞᱮᱱᱟ᱾ ᱟᱨ ᱵᱚᱸᱜᱟ ᱫᱚ ᱠᱷᱟᱹᱞᱤ ᱢᱤᱫ ᱦᱚᱲ ᱜᱮ ᱵᱟᱧᱪᱟᱣ ᱨᱮᱱᱟᱜ ᱫᱟᱲᱮ ᱫᱚ ᱛᱟᱦᱮᱸ ᱞᱮᱱᱟ ᱥᱮ ᱠᱚᱱᱴᱟᱠᱴ ᱛᱟᱦᱮᱸ ᱞᱮᱱᱟ? ᱦᱳᱭ᱾ ᱢᱤᱫ ᱦᱚᱲ ᱜᱮ ᱵᱟᱧᱪᱟᱣ ᱠᱮᱫᱮᱭᱟ᱾ ᱟᱨ ᱩᱱᱟᱹᱜ ᱜᱟᱱ ᱦᱚᱲᱮ ᱜᱚᱡ ᱮᱫ ᱠᱚᱣᱟ, ᱠᱷᱟᱹᱞᱤ ᱢᱤᱫ ᱦᱚᱲ ᱜᱚᱡ ᱞᱟᱹᱜᱤᱫ ᱜᱮ ᱟᱡ ᱵᱚᱞᱮ ᱠᱚᱱᱴᱟᱠᱴ ᱫᱚ ᱛᱟᱦᱮᱸ ᱞᱮᱱ ᱛᱟᱭᱟ᱾ ᱠᱚᱱᱴᱨᱟᱠᱴ ᱮ ᱦᱟᱛᱟᱣ ᱟᱠᱟᱫ ᱛᱟᱦᱮᱱᱟ᱾ ᱠᱤ ᱥᱩᱨᱮᱥ ᱵᱤᱥᱥᱟᱥ ᱜᱮ ᱤᱧ ᱵᱟᱧᱪᱟᱣᱮᱭᱟ, ᱚᱠᱚᱭ ᱦᱚᱸ ᱵᱟᱹᱧ ᱵᱟᱧᱪᱟᱣ ᱮᱭᱟ᱾ ᱟᱨ ᱯᱷᱤᱨ ᱚᱱᱟ ᱦᱚᱸ ᱚᱱᱟ, ᱟᱨ ᱢᱤᱫᱴᱮᱡ ᱵᱟᱝᱢᱟ ᱜᱤᱛᱟ ᱵᱟᱧᱪᱟᱣ ᱟᱠᱟᱱ ᱛᱟᱠᱚᱣᱟ᱾ ᱢᱟᱱᱮ ᱵᱚᱸᱜᱟ ᱫᱚ ᱟᱭᱟᱜ ᱡᱤᱱᱤᱥ ᱜᱮ ᱵᱟᱧᱪᱟᱣ ᱮᱫᱟ, ᱟᱨ ᱩᱱᱟᱹᱜ ᱜᱟᱱ ᱢᱟᱹᱱᱢᱤ ᱠᱚ ᱜᱚᱡ ᱮᱱ᱾ ᱱᱩᱠᱩ ᱦᱚᱲ ᱜᱮ ᱞᱟᱹᱭᱟᱢ ᱠᱟᱹᱱᱟᱹᱧ, ᱱᱚᱝᱠᱟᱱ ᱢᱟᱱᱚᱥᱤᱠᱚᱛᱟ ᱦᱚᱲ ᱠᱟᱱᱟ ᱠᱚ᱾ ᱦᱚᱲ ᱜᱚᱡ ᱠᱟᱛᱮ ᱨᱮᱦᱚᱸ ᱩᱱᱤ ᱫᱚ ᱫᱩᱠ ᱫᱚ ᱵᱟᱭ ᱵᱩᱡᱷᱟᱹᱣ ᱞᱮᱜᱼᱟ, ᱵᱚᱨᱚᱝ ᱩᱱᱠᱩᱣᱟᱜ ᱢᱚᱡᱟᱠ ᱠᱚ ᱩᱲᱟᱹᱣ ᱠᱮᱜᱼᱟ ᱡᱮ ᱵᱟᱝᱢᱟ ᱠᱟᱛᱷᱟᱭ ᱵᱚᱸᱜᱟ ᱟᱜ ᱫᱟᱲᱮ ᱫᱚ ᱩᱱᱤ ᱵᱟᱧᱪᱟᱣ ᱮᱱᱟᱭ᱾ ᱟᱨ ᱩᱱᱟᱹᱜ ᱜᱟᱱ ᱦᱚᱲᱮ ᱛᱟᱦᱮᱸ ᱞᱮᱱᱟ, ᱛᱟᱦᱞᱮ ᱩᱱᱤ ᱫᱚ ᱚᱠᱚᱭ ᱜᱚᱡ ᱠᱮᱫ ᱠᱚᱣᱟ? ᱱᱚᱣᱟ ᱫᱚ ᱦᱮᱸ ᱛᱚ᱾ ᱱᱚᱝᱠᱟᱱ ᱱᱚᱝᱠᱟᱱ ᱦᱚᱲ ᱜᱮ, ᱢᱟᱹᱱᱢᱤ ᱜᱮ ᱢᱟᱱᱚᱵᱚᱛᱟ ᱵᱚ ᱟᱫ ᱮᱭᱟ᱾ ᱩᱱᱟᱹᱜ ᱜᱟᱱ ᱦᱚᱲ ᱠᱚ ᱜᱚᱡ ᱮᱱᱟ, ᱫᱩᱠ ᱵᱟᱹᱱᱩᱜ ᱛᱟᱭᱟ᱾ ᱨᱟᱹᱥᱠᱟᱹ ᱱᱚᱣᱟ ᱨᱮ ᱢᱮᱱᱟᱜ ᱛᱟᱭᱟ, ᱢᱤᱫ ᱦᱚᱲ ᱫᱚᱭ ᱵᱟᱧᱪᱟᱣ ᱠᱟᱫᱮᱭᱟ᱾ ᱠᱟᱛᱷᱟ ᱢᱟᱱᱮ ᱱᱚᱰᱮ ᱢᱤᱫᱴᱮᱡ ᱠᱟᱹᱴᱤᱡ ᱤᱧ ᱞᱟᱹᱭ ᱞᱮᱜᱮ᱾ ᱢᱤᱫᱴᱮᱡ ᱦᱚᱲᱮ ᱜᱚᱡ ᱟᱠᱟᱱᱟ ᱵᱤᱧ ᱜᱮᱨ ᱛᱮ᱾ ᱴᱷᱤᱠ ᱜᱮᱭᱟ? ᱜᱚᱡ ᱮᱱ ᱠᱷᱟᱱ ᱢᱤᱫᱴᱮᱱ ᱦᱚᱲᱮ ᱪᱟᱞᱟᱣ ᱠᱟᱱᱟ, ᱯᱚᱨᱤᱪᱚᱭ ᱛᱟᱦᱮᱸ ᱞᱮᱱᱟ, ᱟᱸᱡᱚᱢ ᱠᱮᱫᱟᱭ ᱠᱷᱚᱵᱚᱨ ᱡᱮ ᱵᱤᱧ ᱜᱮᱨ ᱛᱮ ᱜᱚᱡ ᱮᱱᱟᱭ, ᱪᱟᱞᱟᱣ ᱮᱱᱟᱭ, ᱪᱟᱞᱟᱣ ᱠᱟᱛᱮ ᱠᱩᱞᱤᱭᱮᱫ ᱠᱚᱣᱟᱭ, "ᱟᱪᱪᱷᱟ, ᱱᱩᱭ ᱦᱚᱲ ᱫᱚ ᱵᱚᱞᱮ ᱜᱚᱡ ᱮᱱᱟᱭ ᱪᱮᱫ ᱛᱮ? ᱠᱷᱚᱵᱚᱨᱤᱧ ᱟᱸᱡᱚᱢ ᱠᱮᱫᱟ ᱜᱚᱡ ᱮᱱᱟᱭ ᱪᱮᱫ ᱛᱮ?" ᱟᱫᱚ ᱠᱚ ᱞᱟᱹᱭᱟᱭ ᱠᱟᱱᱟ, "ᱵᱤᱧ ᱜᱮᱨ ᱛᱮ, ᱵᱤᱧ ᱮ ᱜᱮᱨ ᱞᱮᱫᱮᱭᱟ᱾" "ᱚ, ᱚᱠᱟ ᱴᱷᱮᱡ ᱜᱮᱨ ᱞᱮᱫᱮᱭᱟ?" "ᱚ, ᱚᱱᱟ ᱢᱮᱫ ᱠᱩᱴᱤ ᱪᱮᱛᱟᱱ ᱨᱮ᱾" ᱡᱟᱠ, ᱢᱮᱫ ᱛᱚ ᱵᱟᱧᱪᱟᱣ ᱟᱠᱟᱫ ᱛᱟᱭᱟᱭ᱾ ᱠᱩᱞᱤᱭᱮ ᱠᱟᱱᱟ ᱡᱮ ᱵᱤᱧ ᱫᱚ ᱜᱮᱨ ᱠᱟᱫᱮᱭᱟ ᱚᱠᱟᱨᱮ? ᱛᱚ ᱩᱱᱤ ᱠᱚ ᱞᱟᱹᱭ ᱟᱫᱮᱭᱟ ᱢᱮᱫ ᱠᱩᱴᱤ ᱪᱮᱛᱟᱱ ᱨᱮ᱾ ᱟᱫᱚ ᱦᱮᱸ, ᱦᱮᱸ,